ᱯᱟᱥ ᱦᱩᱭ ᱠᱟᱱᱟ, ᱚᱱᱟ ᱫᱚ ᱮᱣᱟᱨᱰ ᱵᱟᱨᱮᱛᱮ ᱟᱨᱠᱤ, ᱱᱟᱱᱟ ᱦᱩᱱᱟᱹᱨ ᱯᱷᱤᱞᱰ ᱨᱮ ᱡᱟᱦᱟᱱᱟᱜ ᱮᱣᱟᱨᱰ ᱠᱚ ᱮᱢᱚᱜᱼᱟ ᱟᱨᱠᱤ᱾ ᱟᱨ ᱮᱠᱡᱟᱢ ᱵᱷᱤᱭᱩ ᱯᱚᱭᱮᱱᱴ ᱠᱷᱚᱱᱟᱜ ᱡᱟᱦᱟᱸ ᱠᱚ ᱠᱚᱥᱪᱮᱱ ᱦᱮᱡ ᱨᱮᱱᱟᱜ ᱥᱚᱢᱵᱷᱚᱵᱚᱱᱟ ᱢᱮᱱᱟᱜᱼᱟ, ᱚᱱᱟ ᱠᱚ ᱵᱟᱨᱮᱛᱮ, ᱚᱱᱟ ᱥᱟᱶ ᱥᱟᱶᱛᱮ ᱠᱤᱪᱷᱩ ᱜᱟᱱ ᱵᱤᱵᱤᱫᱷᱚ ᱠᱚᱥᱪᱮᱱᱥ ᱠᱚᱦᱚᱸ ᱵᱚᱱ ᱟᱞᱳᱪᱚᱱᱟ ᱟᱠᱟᱫᱟ᱾ ᱡᱟᱭᱦᱳᱠ, ᱠᱤᱪᱷᱩ ᱠᱤᱪᱷᱩ ᱦᱚᱭᱛᱳ ᱵᱟᱹᱠᱤ ᱛᱟᱦᱮᱱ ᱜᱮᱭᱟ, ᱚᱱᱟ ᱠᱚᱫᱚ ᱛᱟᱭᱚᱢ ᱫᱟᱨᱟᱢ ᱟᱨᱚ ᱱᱚᱣᱟ ᱠᱞᱟᱥ ᱡᱟᱦᱟᱸ ᱛᱮᱦᱮᱧ ᱮᱦᱚᱵᱚᱜ ᱠᱟᱱᱟ, ᱥᱮ ᱟᱨ ᱢᱤᱫ ᱫᱤᱱ ᱜᱟᱱ ᱞᱟᱜᱟᱜᱼᱟ, ᱚᱱᱟ ᱠᱚ ᱮᱦᱚᱵ, ᱢᱟᱱᱮ ᱢᱩᱪᱟᱹᱫ ᱞᱮᱱᱠᱷᱟᱱ ᱜᱮ ᱟᱨᱦᱚᱸ ᱠᱤᱪᱷᱩ ᱱᱚᱣᱟ ᱮᱣᱟᱨᱰ ᱟᱨ ᱥᱯᱳᱨᱴᱥ ᱵᱟᱨᱮᱛᱮ ᱠᱞᱟᱥ ᱠᱚ ᱦᱩᱭᱩᱜᱼᱟ᱾ ᱛᱚ ᱛᱮᱦᱮᱧᱟᱜ ᱠᱞᱟᱥ ᱡᱟᱦᱟᱸ ᱟᱞᱳᱪᱚᱱᱟ ᱦᱩᱭᱩᱜᱼᱟ, ᱯᱳᱭᱞᱳ ᱛᱮ ᱡᱟᱦᱟᱸ ᱥᱯᱳᱨᱴᱥ ᱵᱟᱨᱮᱛᱮ, ᱚᱱᱟᱜᱮ ᱛᱮᱦᱮᱧ ᱫᱚᱧ ᱮᱛᱚᱦᱚᱵ ᱮᱫᱟ᱾ ᱛᱮᱦᱮᱧ ᱫᱚ ᱚᱞᱤᱢᱯᱤᱠᱥ ᱵᱟᱨᱮᱛᱮ ᱟᱞᱳᱪᱚᱱᱟ ᱦᱩᱭᱩᱜᱼᱟ᱾ ᱚᱞᱤᱢᱯᱤᱠ ᱤᱫᱤ ᱠᱟᱛᱮ ᱠᱚᱢ ᱵᱮᱥᱤ ᱥᱟᱱᱟᱢ ᱠᱚᱜᱮ ᱵᱚᱱ ᱵᱟᱲᱟᱭ ᱜᱮᱭᱟ ᱯᱟᱞᱮᱱ, ᱡᱮ ᱪᱮᱫ ᱠᱟᱱᱟ ᱢᱮᱱᱛᱮ ᱟᱨ ᱛᱤᱥ ᱦᱩᱭᱩᱜᱼᱟ, ᱪᱮᱫ ᱪᱮᱫ ᱚᱞᱤᱢᱯᱤᱠ ᱦᱩᱭᱩᱜᱼᱟ, ᱚᱱᱟ ᱠᱚ ᱵᱟᱵᱚᱫ ᱛᱮ ᱥᱟᱱᱟᱢ ᱠᱚᱣᱟᱜ ᱜᱮ ᱠᱚᱢ ᱵᱮᱥᱤ ᱦᱚᱭᱛᱳ ᱫᱷᱟᱨᱚᱱᱟ ᱫᱚ ᱢᱮᱱᱟᱜ ᱜᱮᱭᱟ᱾ ᱚᱱᱟᱜᱮ ᱛᱮᱦᱮᱧ ᱠᱟᱹᱴᱤᱡ ᱟᱨ ᱢᱤᱫ ᱫᱷᱟᱣ ᱫᱚᱦᱲᱟ ᱛᱮ ᱟᱯᱮ ᱠᱚ ᱥᱟᱢᱟᱝ ᱨᱤᱧ ᱞᱟᱹᱭ ᱥᱚᱫᱚᱨ ᱮᱫᱟ ᱥᱮ ᱩᱫᱩᱜ ᱥᱚᱫᱚᱨ ᱟᱯᱮ ᱠᱟᱱᱟ᱾ ᱚᱞᱤᱢᱯᱤᱠ ᱜᱮᱢᱥ ᱫᱚ ᱯᱩᱨᱟᱹ ᱫᱷᱟᱹᱨᱛᱤ ᱡᱟᱠᱟᱛ ᱨᱮ, ᱢᱟᱱᱮ, ᱚᱞᱤᱢᱯᱤᱠ ᱜᱮᱢ ᱨᱮᱱᱟᱜ ᱟᱨᱠᱤ ᱡᱟᱦᱟᱸ ᱟᱭᱳᱡᱚᱱ ᱥᱮ ᱠᱷᱮᱞᱳᱰ ᱤᱭᱟᱹ ᱦᱩᱭᱩᱜᱼᱟ, ᱯᱨᱚᱛᱤᱡᱳᱜᱤᱛᱟ ᱦᱩᱭᱩᱜᱼᱟ, ᱚᱱᱟ ᱫᱷᱟᱹᱨᱛᱤ ᱡᱟᱠᱟᱛ ᱨᱮ ᱱᱚᱣᱟ ᱨᱮᱱᱟᱜ ᱚᱵᱚᱫᱟᱱ ᱫᱚ ᱟᱹᱰᱤ, ᱢᱟᱱᱮ, ᱥᱯᱳᱨᱴᱥ ᱤᱵᱷᱮᱱᱴ ᱨᱮᱫᱚ ᱟᱹᱰᱤ ᱜᱮ ᱜᱩᱱᱢᱟᱱᱟᱜ ᱜᱮᱭᱟ ᱟᱨᱠᱤ᱾ ᱱᱚᱣᱟ ᱚᱞᱤᱢᱯᱤᱠ ᱡᱟᱦᱟᱸ ᱜᱮᱢᱥ ᱦᱩᱭᱩᱜᱼᱟ, ᱚᱱᱟ ᱜᱮᱢᱥ ᱨᱮ ᱯᱨᱟᱭ 200 ᱠᱷᱚᱱ ᱦᱚᱸ ᱡᱟᱹᱥᱛᱤ ᱫᱤᱥᱚᱢ ᱚᱱᱟ ᱚᱞᱤᱢᱯᱤᱠ ᱤᱵᱷᱮᱱᱴ ᱨᱮ ᱚᱝᱥᱚᱜᱨᱚᱦᱚᱱ ᱟᱠᱚ᱾ ᱵᱚᱨᱛᱚᱢᱟᱱ ᱨᱮ ᱱᱤᱛᱚᱜ ᱱᱚᱣᱟ ᱚᱞᱤᱢᱯᱤᱠ ᱜᱮᱢᱥ, ᱱᱚᱣᱟ ᱚᱞᱤᱢᱯᱤᱠ ᱜᱮᱢᱥ ᱫᱚ ᱢᱩᱞᱚᱛᱚ 4 ᱵᱚᱪᱷᱚᱨ ᱚᱱᱛᱚᱨ ᱚᱱᱛᱚᱨ ᱱᱚᱣᱟ ᱨᱮᱱᱟᱜ ᱤᱭᱟᱹ ᱫᱚ, ᱟᱭᱳᱡᱚᱱ ᱫᱚ ᱦᱩᱭᱩᱜᱼᱟ᱾ ᱱᱚᱣᱟ ᱵᱚᱨᱛᱚᱢᱟᱱ ᱨᱮ ᱠᱤᱪᱷᱩ ᱠᱤᱪᱷᱩ ᱢᱟᱱᱮ ᱤᱭᱟᱹᱨᱮ, ᱠᱤᱪᱷᱩ ᱠᱤᱪᱷᱩ ᱫᱚ ᱵᱟᱝ, ᱱᱚᱜᱼᱚᱭ ᱠᱤᱪᱷᱩ ᱤᱭᱟᱹ ᱠᱷᱚᱱᱟᱜ, ᱠᱤᱪᱷᱩ ᱵᱚᱪᱷᱚᱨ ᱢᱟᱲᱟᱝ ᱠᱷᱚᱱᱟᱜ ᱚᱞᱤᱢᱯᱤᱠ ᱨᱮᱱᱟᱜ ᱦᱟᱹᱴᱤᱧ ᱦᱩᱭ ᱠᱟᱱᱟ᱾ ᱢᱤᱫ ᱫᱚ ᱜᱨᱤᱥᱚᱠᱟᱞᱤᱱ ᱚᱞᱤᱢᱯᱤᱠ ᱦᱩᱭᱩᱜᱼᱟ, ᱥᱤᱛᱠᱟᱞᱤᱱ ᱚᱞᱤᱢᱯᱤᱠ ᱦᱩᱭᱩᱜᱼᱟ᱾ ᱚᱱᱟ ᱤᱭᱟᱹᱛᱮ ᱯᱨᱚᱛᱮᱠ 2 ᱥᱮᱨᱢᱟ ᱚᱱᱛᱚᱨ ᱚᱱᱛᱚᱨ ᱢᱟᱱᱮ ᱚᱞᱤᱢᱯᱤᱠ ᱫᱚ ᱦᱩᱭᱩᱜᱼᱟ᱾ ᱟᱨ ᱢᱮᱱ ᱡᱟᱦᱟᱸ ᱚᱞᱤᱢᱯᱤᱠ, ᱢᱮᱱᱫᱚ ᱜᱨᱤᱥᱚᱠᱟᱞᱤᱱ ᱚᱞᱤᱢᱯᱤᱠ, ᱡᱩᱫᱤ ᱱᱤᱭᱟᱹ ᱵᱚᱪᱷᱚᱨ ᱦᱩᱭᱱᱟ, ᱥᱟᱯᱳᱡ 2024 ᱨᱮ ᱜᱨᱤᱥᱚᱠᱟᱞᱤᱱ ᱚᱞᱤᱢᱯᱤᱠ ᱦᱩᱭᱱᱟ, ᱛᱟᱦᱚᱞᱮ ᱱᱚᱣᱟ ᱨᱮᱱᱟᱜ ᱯᱚᱨᱮ ᱟᱨᱚ ᱡᱚᱠᱷᱚᱱ ᱦᱩᱭᱩᱜᱼᱟ 2028 ᱨᱮ, ᱴᱷᱤᱠ ᱚᱱᱠᱟ ᱜᱮ 2028 ᱨᱮ ᱯᱮᱨᱤᱥ, ᱢᱟᱱᱮ ᱟᱨᱚ ᱜᱨᱤᱥᱚᱠᱟᱞᱤᱱ ᱚᱞᱤᱢᱯᱤᱠ ᱮᱛᱚᱦᱚᱵᱟ᱾ ᱚᱱᱠᱟᱜᱮ ᱥᱤᱛᱠᱟᱞᱤᱱ ᱚᱞᱤᱢᱯᱤᱠ ᱦᱚᱸ ᱥᱟᱯᱳᱡ 2024 ᱨᱮ ᱦᱩᱭᱱᱟ, 2026 ᱨᱮ ᱥᱤᱛᱠᱟᱞᱤᱱ ᱚᱞᱤᱢᱯᱤᱠ ᱦᱩᱭᱩᱜᱼᱟ, ᱛᱟᱦᱚᱞᱮ 2026 ᱯᱚᱨᱮ ᱟᱨᱚ 4 ᱵᱚᱪᱷᱚᱨ ᱯᱚᱨᱮ ᱱᱚᱣᱟ ᱨᱮᱭᱟᱜ ᱟᱥᱚᱨ ᱟᱨᱠᱤ ᱥᱤᱛᱠᱟᱞᱤᱱ ᱚᱞᱤᱢᱯᱤᱠᱥ ᱫᱚ ᱟᱨᱚ ᱠᱚ ᱟᱭᱳᱡᱚᱱᱟ᱾ ᱟᱫᱚ ᱚᱱᱟᱜᱮ ᱟᱨᱠᱤ, ᱡᱮ ᱯᱨᱚᱛᱮᱠᱴᱤ ᱜᱮᱢᱥ ᱢᱟᱱᱮ ᱯᱨᱚᱛᱤ 4 ᱵᱚᱪᱷᱚᱨ ᱚᱱᱛᱚᱨ ᱚᱱᱛᱚᱨ, ᱛᱟᱛᱮ ᱜᱨᱤᱥᱚᱠᱟᱞᱤᱱ ᱚᱞᱤᱢᱯᱤᱠ ᱦᱩᱭᱮᱱ ᱟᱨ ᱥᱤᱛᱠᱟᱞᱤᱱ ᱚᱞᱤᱢᱯᱤᱠ ᱜᱮ ᱦᱩᱭᱮᱱ, ᱵᱟᱱᱟᱨ ᱜᱮ 4 ᱵᱚᱪᱷᱚᱨ ᱚᱱᱛᱚᱨ ᱚᱱᱛᱚᱨ ᱦᱩᱭᱩᱜᱼᱟ᱾ ᱱᱚᱣᱟ ᱚᱞᱤᱢᱯᱤᱠ ᱯᱨᱚᱛᱤᱡᱳᱜᱤᱛᱟ ᱮᱛᱚᱦᱚᱵ ᱨᱮᱭᱟᱜ ᱯᱨᱮᱨᱚᱱᱟ ᱡᱟᱦᱟᱸᱭᱟᱜ ᱤᱭᱟᱹᱛᱮ ᱦᱩᱭ ᱠᱟᱱᱟ, ᱩᱱᱤ ᱫᱚ ᱦᱩᱭᱩᱜ ᱠᱟᱱᱟ ᱜᱨᱤᱥ ᱨᱮᱱ, ᱜᱨᱤᱥ ᱨᱮᱭᱟᱜ ᱢᱤᱫ ᱚᱞᱤᱢᱯᱤᱭᱟ ᱧᱩᱛᱩᱢᱟᱱ ᱯᱚᱵᱤᱛᱨᱚ ᱥᱛᱷᱟᱱ, ᱡᱟᱦᱟᱸ ᱨᱮ ᱵᱮᱭᱟᱢ ᱥᱚᱝᱠᱨᱟᱱᱛᱚ ᱩᱛᱥᱚᱵ ᱞᱮᱠᱟ ᱦᱩᱭᱩᱜ ᱛᱟᱦᱮᱸᱫ᱾ ᱠᱷᱨᱤᱥᱴᱚᱯᱩᱨᱵᱚ ᱚᱥᱴᱚᱢ ᱥᱚᱛᱚᱠ, ᱢᱮᱱᱫᱚ 776 ᱠᱷᱨᱤᱥᱴᱚᱯᱩᱨᱵᱚ ᱫᱷᱚᱨᱮ ᱠᱷᱚᱱᱟᱜ ᱮᱛᱚᱦᱚᱵ ᱟᱠᱟᱱᱟ ᱚᱸᱰᱮ᱾ ᱟᱨ ᱠᱷᱨᱤᱥᱴᱚᱯᱩᱨᱵᱚ ᱪᱚᱛᱩᱨᱛᱷᱚ ᱥᱚᱛᱚᱠ, ᱢᱮᱱᱫᱚ 394 ᱥᱟᱞ ᱱᱟᱜᱟᱫ, ᱱᱚᱣᱟ, ᱚᱱᱟ ᱜᱨᱤᱥ ᱨᱮ ᱡᱟᱦᱟᱸ ᱱᱚᱣᱟ ᱯᱨᱟᱪᱤᱱ ᱚᱞᱤᱢᱯᱤᱠ, ᱡᱟᱦᱟᱸ ᱚᱞᱤᱢᱯᱤᱭᱟ ᱥᱛᱷᱟᱱ ᱨᱮ, ᱚᱱᱟ ᱨᱮᱱᱟᱜ ᱤᱭᱟᱹ ᱫᱚ ᱟᱫᱚ ᱵᱚᱱᱫᱚ ᱞᱮᱱᱟ᱾ ᱛᱟᱭᱚᱢ ᱫᱟᱨᱟᱢ ᱱᱚᱣᱟ ᱜᱮ 1894 ᱥᱟᱞ ᱨᱮ ᱵᱮᱨᱚᱱ ᱯᱤᱭᱮᱨᱮ ᱰᱤ ᱠᱳᱵᱟᱨᱴᱤᱱ ᱟᱱᱛᱚᱨᱡᱟᱛᱤᱠ ᱚᱞᱤᱢᱯᱤᱠ ᱠᱚᱢᱤᱴᱤ ᱥᱛᱷᱟᱯᱚᱱ ᱞᱮᱫᱟ᱾ ᱟᱨ ᱚᱱᱟ ᱨᱮᱭᱟᱜ ᱟᱹᱨᱤ ᱞᱮᱠᱟ ᱛᱮᱜᱮ, ᱢᱟᱱᱮ, ᱤᱱᱴᱟᱨᱱᱮᱥᱱᱟᱞ ᱚᱞᱤᱢᱯᱤᱠ ᱠᱚᱢᱤᱴᱤ, ᱩᱱᱠᱩ ᱠᱚᱣᱟᱜ ᱯᱚᱨᱤᱪᱟᱞᱚᱱᱟ ᱛᱮᱜᱮ ᱱᱤᱛᱚᱜ ᱫᱷᱟᱹᱵᱤᱡ ᱟᱨᱠᱤ ᱚᱞᱤᱢᱯᱤᱠ ᱨᱮᱱᱟᱜ ᱡᱟᱛᱨᱟ ᱮᱛᱚᱦᱚᱵ ᱟᱠᱟᱱᱟ᱾ ᱟᱨ ᱵᱤᱝᱥᱚ ᱥᱚᱛᱟᱵᱫᱤ ᱟᱨ ᱵᱟᱝ ᱮᱠᱵᱤᱝᱥᱚ ᱥᱚᱛᱟᱵᱫᱤ ᱨᱮ ᱚᱞᱤᱢᱯᱤᱠ ᱨᱮᱱᱟᱜ ᱡᱟᱛᱨᱟ, ᱱᱚᱣᱟ ᱨᱮᱭᱟᱜ ᱠᱨᱚᱢ, ᱢᱟᱱᱮ ᱵᱤᱠᱟᱥ ᱯᱷᱚᱞᱚᱥᱚᱨᱩᱯ, ᱢᱟᱱᱮ ᱚᱞᱤᱢᱯᱤᱠ ᱨᱮᱱᱟᱜ ᱟᱨᱠᱤ ᱜᱮᱢᱥ ᱫᱚ ᱟᱹᱰᱤ ᱟᱛᱟᱢ ᱤᱭᱟᱹ ᱜᱮ ᱯᱚᱨᱤᱵᱚᱨᱛᱚᱱ ᱦᱩᱭ ᱟᱠᱟᱱᱟ᱾ ᱵᱤᱵᱷᱤᱱᱱᱚ ᱥᱚᱢᱚᱭ ᱧᱮᱞ ᱟᱠᱟᱫ ᱛᱟᱵᱚᱱ ᱡᱮ ᱵᱤᱵᱷᱤᱱᱱᱚ ᱵᱚᱪᱷᱚᱨ ᱵᱤᱵᱷᱤᱱᱱᱚ ᱨᱚᱠᱚᱢ ᱱᱤᱭᱚᱢ, ᱵᱤᱵᱷᱤᱱᱱᱚ ᱨᱚᱠᱚᱢ ᱠᱷᱮᱞᱟ ᱤᱱᱠᱞᱩᱰ ᱟᱠᱟᱱᱟ, ᱢᱟᱱᱮ ᱤᱱᱠᱞᱩᱰ ᱟᱠᱟᱱᱟ᱾ ᱚᱱᱟ ᱥᱟᱶ ᱥᱟᱶᱛᱮ ᱠᱤᱪᱷᱩ ᱠᱤᱪᱷᱩ ᱱᱤᱭᱚᱢ ᱠᱚᱨᱮ ᱟᱹᱨᱩ ᱯᱷᱮᱨᱟᱣ ᱦᱮᱡ ᱟᱠᱟᱱᱟ᱾ ᱚᱱᱟᱜᱮ ᱡᱮᱞᱮᱠᱟ ᱱᱚᱜᱼᱚᱭ ᱡᱟᱦᱟᱸ ᱠᱟᱛᱷᱟ ᱞᱟᱹᱭ ᱦᱩᱭᱱᱟ, ᱚᱞᱤᱢᱯᱤᱠ ᱨᱮᱱᱟᱜ ᱵᱟᱨ ᱦᱟᱹᱴᱤᱧ ᱛᱮ ᱡᱟᱦᱟᱸ ᱠᱚ ᱦᱟᱹᱴᱤᱧ ᱟᱠᱟᱫᱟ, ᱢᱩᱞᱚᱛᱚ ᱜᱨᱤᱥᱚᱠᱟᱞᱤᱱ, ᱥᱤᱛᱠᱟᱞᱤᱱ, ᱤᱱᱟᱹ ᱛᱟᱭᱚᱢ ᱡᱩᱵᱚ ᱚᱞᱤᱢᱯᱤᱠᱥ, ᱱᱚᱜᱼᱚᱭ ᱱᱚᱝᱠᱟ ᱟᱨᱠᱤ᱾ ᱛᱟᱨᱯᱚᱨᱮ ᱯᱮᱨᱟ ᱚᱞᱤᱢᱯᱤᱠᱥ, ᱱᱚᱝᱠᱟ ᱦᱚᱸ ᱠᱷᱮᱞ ᱠᱚ ᱢᱟᱱᱮ ᱤᱭᱟᱹ ᱤᱫᱤ ᱠᱟᱫᱟ ᱠᱚ, ᱤᱱᱠᱞᱩᱰ ᱤᱫᱤ ᱠᱟᱫᱟ ᱠᱚ᱾ ᱢᱟᱱᱮ ᱯᱳᱭᱞᱳ ᱛᱮ ᱱᱚᱣᱟ ᱠᱚ ᱵᱟᱝ ᱛᱟᱦᱮᱸ ᱠᱟᱱᱟ᱾ ᱛᱟᱭᱚᱢ ᱫᱟᱨᱟᱢ ᱠᱷᱮᱞ ᱨᱮᱱᱟᱜ ᱵᱤᱠᱟᱥ ᱡᱚᱠᱷᱚᱱ ᱫᱤᱱ ᱫᱤᱱ ᱛᱮ ᱵᱟᱹᱲᱛᱤ ᱤᱫᱤᱜ ᱠᱟᱱᱟ, ᱚᱱᱟ ᱦᱚᱛᱮ ᱛᱮ ᱟᱫᱚ ᱚᱞᱤᱢᱯᱤᱠ ᱨᱮ ᱱᱚᱝᱠᱟᱱᱟᱜ ᱟᱨᱠᱤ ᱱᱟᱱᱟ ᱦᱩᱱᱟᱹᱨ ᱠᱷᱮᱞᱟ ᱫᱷᱩᱞᱟᱹ ᱤᱱᱠᱞᱩᱰ ᱠᱮᱫᱟ ᱠᱚ, ᱡᱟᱛᱮ ᱠᱚᱨᱮ ᱟᱫᱚ ᱱᱤᱛᱚᱜ ᱨᱮᱱᱟᱜ ᱚᱱᱟ ᱤᱭᱟᱹ ᱜᱮᱵᱚᱱ ᱧᱟᱢ ᱮᱫᱟ ᱡᱮ ᱵᱟᱨ ᱥᱮᱨᱢᱟ ᱚᱱᱛᱚᱨ ᱚᱱᱛᱚᱨ ᱠᱳᱱᱳ ᱱᱟ ᱠᱳᱱᱳ ᱚᱞᱤᱢᱯᱤᱠ ᱦᱩᱭᱩᱜ ᱠᱟᱱ ᱜᱮᱭᱟ᱾ ᱦᱚᱭ ᱥᱤᱛᱠᱟᱞᱤᱱ ᱦᱩᱭᱩᱜ ᱠᱟᱱᱟ, ᱟᱨ ᱵᱟᱝᱠᱷᱟᱱ ᱜᱨᱤᱥᱚᱠᱟᱞᱤᱱ ᱚᱞᱤᱢᱯᱤᱠ ᱦᱩᱭᱩᱜ ᱠᱟᱱᱟ, ᱟᱨ ᱵᱟᱝᱠᱷᱟᱱ ᱱᱚᱝᱠᱟᱱ ᱯᱮᱨᱟ ᱚᱞᱤᱢᱯᱤᱠᱥ ᱠᱚ, ᱤᱭᱩᱛᱷ ᱚᱞᱤᱢᱯᱤᱠᱥ ᱠᱚ ᱦᱩᱭᱩᱜ ᱠᱟᱱ ᱜᱮᱭᱟ᱾ ᱢᱩᱞᱚᱛᱚ ᱱᱚᱣᱟ ᱠᱚ ᱡᱤᱱᱤᱥ ᱵᱟᱰᱟᱭ ᱫᱚᱦᱚ ᱠᱟᱜ ᱯᱮ ᱡᱮ ᱚᱞᱤᱢᱯᱤᱠ, ᱡᱟᱦᱟᱸ ᱟᱫᱷᱩᱱᱤᱠ ᱚᱞᱤᱢᱯᱤᱠ ᱵᱚᱱ ᱞᱟᱹᱭ ᱮᱫᱟ, ᱚᱱᱟ ᱟᱫᱷᱩᱱᱤᱠ ᱚᱞᱤᱢᱯᱤᱠ ᱫᱚ 1896 ᱥᱟᱞᱨᱮ, ᱢᱟᱱᱮ ᱱᱚᱣᱟ ᱟᱱᱛᱚᱨᱡᱟᱛᱤᱠ ᱚᱞᱤᱢᱯᱤᱠ ᱠᱚᱢᱤᱴᱤ ᱫᱚ ᱵᱮᱱᱟᱣ ᱞᱮᱱᱟ 1894 ᱥᱟᱞᱨᱮ᱾ ᱢᱮᱱᱠᱷᱟᱱ ᱠᱷᱮᱞ ᱫᱚ ᱯᱳᱭᱞᱳ ᱮᱛᱚᱦᱚᱵ ᱞᱮᱱᱟ 1896 ᱥᱟᱞ ᱠᱷᱚᱱᱟᱜ᱾ 1896 ᱥᱟᱞ ᱨᱮᱱᱟᱜ, ᱢᱟᱱᱮ ᱩᱱᱫᱚ ᱜᱨᱤᱥ ᱨᱮᱭᱟᱜ ᱜᱮ ᱮᱛᱷᱮᱱᱥ ᱨᱮ ᱟᱫᱷᱩᱱᱤᱠ ᱚᱞᱤᱢᱯᱤᱠ ᱮᱛᱚᱦᱚᱵ ᱮᱱᱟ᱾ ᱟᱨ ᱱᱚᱣᱟ ᱟᱫᱷᱩᱱᱤᱠ ᱚᱞᱤᱢᱯᱤᱠ ᱡᱟᱦᱟᱸᱭ ᱮᱛᱚᱦᱚᱵ ᱞᱮᱫᱟ, ᱩᱱᱤ ᱫᱚ ᱦᱩᱭᱩᱜ ᱠᱟᱱᱟ ᱱᱩᱭ ᱵᱮᱨᱚᱱ ᱯᱤᱭᱮᱨᱮ ᱰᱤ ᱠᱳᱵᱟᱨᱴᱤᱱ᱾ ᱟᱨ ᱩᱱᱤ ᱫᱚ 1894 ᱥᱟᱞᱨᱮ ᱱᱚᱣᱟ ᱟᱱᱛᱚᱨᱡᱟᱛᱤᱠ ᱚᱞᱤᱢᱯᱤᱠ ᱠᱚᱢᱤᱴᱤ ᱨᱮ ᱟᱨᱠᱤ ᱤᱭᱟᱹ ᱞᱮᱱᱟ, ᱱᱚᱣᱟ ᱤᱭᱟᱹᱭ ᱮᱢ ᱞᱮᱫᱟ᱾ ᱟᱭᱟᱜ ᱦᱚᱭᱛᱳ ᱥᱚᱱᱚᱫ ᱚᱱᱩᱡᱟᱭᱤ, ᱢᱟᱱᱮ IOC ᱯᱚᱨᱤᱪᱟᱞᱚᱱᱟ ᱨᱮᱱᱟᱜ ᱢᱤᱫᱴᱟᱝ ᱤᱭᱟᱹ ᱠᱚ ᱮᱢ ᱞᱮᱫᱟ, ᱢᱮᱢᱳᱨᱮᱱᱰᱟᱢ ᱞᱮᱠᱟᱛᱮ᱾ ᱟᱫᱚ ᱩᱱ ᱠᱷᱚᱱ ᱜᱮ ᱱᱚᱣᱟ 1896 ᱥᱟᱞ ᱠᱷᱚᱱ ᱚᱱᱟ ᱨᱮᱱᱟᱜ ᱱᱤᱭᱚᱢ ᱟᱹᱨᱤ ᱞᱮᱠᱟ ᱛᱮᱜᱮ ᱠᱷᱮᱞ ᱫᱚ ᱮᱛᱚᱦᱚᱵ ᱦᱤᱡᱩᱜ ᱠᱟᱱᱟ᱾ ᱛᱚ 1896 ᱥᱟᱞ ᱠᱷᱚᱱ ᱡᱚᱠᱷᱚᱱ ᱮᱛᱚᱦᱚᱵ ᱮᱱᱟ, ᱩᱱ ᱠᱷᱚᱱᱟᱜ ᱱᱤᱛᱚᱜ ᱫᱷᱟᱹᱵᱤᱡ ᱛᱮ ᱢᱩᱞᱚᱛᱚ ᱢᱟᱱᱮ ᱵᱟᱨᱭᱟ ᱵᱤᱥᱥᱚ ᱡᱩᱫᱽᱫᱷᱚ ᱦᱚᱛᱮᱛᱮ ᱚᱞᱤᱢᱯᱤᱠ ᱫᱚ ᱢᱟᱱᱮ ᱤᱭᱟᱹ ᱞᱮᱱᱟ ᱟᱨᱠᱤ, ᱥᱛᱷᱚᱜᱤᱛ ᱞᱮᱱᱟ, ᱢᱮᱱᱫᱚ ᱵᱟᱹᱛᱤᱞ ᱞᱮᱱᱟ᱾ ᱢᱤᱫ ᱫᱚ 1914 ᱥᱟᱞ ᱨᱮ ᱡᱟᱦᱟᱸ ᱯᱨᱚᱛᱷᱚᱢ ᱵᱤᱥᱥᱚ ᱡᱩᱫᱽᱫᱷᱚ ᱦᱩᱭ ᱞᱮᱱ, ᱚᱱᱟ ᱨᱮᱱᱟᱜ ᱤᱭᱟᱹᱛᱮ, ᱚᱱᱟ ᱨᱮᱱᱟᱜ ᱯᱨᱚᱵᱷᱟᱵᱽ ᱯᱟᱲᱟᱣ ᱞᱮᱱᱟ 1916 ᱥᱟᱞ ᱨᱮᱱᱟᱜ ᱡᱟᱦᱟᱸ ᱚᱞᱤᱢᱯᱤᱠ ᱦᱩᱭ ᱞᱮᱱᱟ, ᱚᱱᱟ ᱩᱱ ᱥᱚᱢᱚᱭ ᱵᱟᱝ ᱦᱩᱭ ᱠᱟᱱ ᱛᱟᱦᱮᱸᱫ᱾ ᱤᱱᱟᱹ ᱛᱟᱭᱚᱢ ᱟᱵᱟᱨ ᱢᱟᱱᱮ ᱴᱷᱤᱠ ᱠᱤᱪᱷᱩ ᱵᱚᱪᱷᱚᱨ ᱯᱚᱨᱮ ᱜᱮ, ᱢᱮᱱᱫᱚ 20-22 ᱵᱚᱪᱷᱚᱨ ᱯᱚᱨᱮ, 1940 ᱥᱟᱞ ᱨᱮ, ᱢᱮᱱᱫᱚ 1939 ᱥᱟᱞ ᱨᱮ ᱫᱤᱛᱤᱭᱚ ᱵᱤᱥᱥᱚ ᱡᱩᱫᱽᱫᱷᱚ ᱡᱚᱠᱷᱚᱱ ᱮᱛᱚᱦᱚᱵ ᱮᱱᱟ, ᱩᱱ ᱠᱷᱚᱱᱟᱜ 1945 ᱫᱷᱟᱹᱵᱤᱡ ᱫᱤᱛᱤᱭᱚ ᱵᱤᱥᱥᱚ ᱡᱩᱫᱽᱫᱷᱚ ᱦᱩᱭᱩᱜ ᱠᱟᱱᱟ, ᱩᱱ ᱚᱱᱟ 2 ᱥᱮᱨᱢᱟ ᱟᱨᱠᱤ ᱵᱟᱝ ᱦᱩᱭ ᱠᱟᱱᱟ, ᱢᱮᱱᱫᱚ 1940 ᱟᱨ 1944, ᱱᱚᱣᱟ ᱠᱤᱱ ᱥᱮᱨᱢᱟ ᱵᱟᱝ ᱦᱩᱭ ᱠᱟᱱᱟ᱾ ᱛᱟᱦᱞᱮ ᱢᱳᱴ ᱯᱮᱭᱟ ᱵᱚৎᱥᱚᱨ ᱵᱟ ᱯᱮᱭᱟ ᱵᱟᱨᱥᱤᱠ ᱤᱭᱟᱹ, ᱢᱟᱱᱮ ᱯᱮᱭᱟ ᱟᱨᱠᱤ ᱴᱟᱨᱢ ᱛᱮ, ᱯᱮᱭᱟ ᱮᱰᱤᱥᱚᱱ ᱛᱮ, ᱢᱟᱱᱮ ᱵᱤᱥᱥᱚ ᱡᱩᱫᱽᱫᱷᱚ ᱦᱚᱛᱮᱛᱮ ᱚᱞᱤᱢᱯᱤᱠ ᱠᱷᱮᱞ ᱫᱚ ᱵᱟᱹᱛᱤᱞ ᱞᱮᱱᱟ᱾ ᱛᱟᱨᱯᱚᱨᱮ ᱱᱚᱜᱼᱚᱭ ᱡᱮ ᱟᱫᱷᱩᱱᱤᱠ ᱚᱞᱤᱢᱯᱤᱠ ᱨᱮᱱ ᱯᱨᱚᱛᱤᱥᱴᱷᱟᱛᱟ ᱯᱤᱭᱮᱨᱤ ᱰᱤ ᱠᱳᱵᱟᱨᱴᱤᱱ, ᱩᱱᱤ 1921 ᱥᱟᱞ ᱨᱮ ᱟᱡᱨᱮᱱ ᱢᱤᱫ ᱜᱟᱛᱮ ᱯᱷᱟᱫᱟᱨ ᱦᱮᱱᱨᱤ ᱰᱤᱵᱷᱚᱱ ᱧᱩᱛᱩᱢᱟᱱ ᱜᱟᱛᱮ ᱴᱷᱮᱱ ᱠᱷᱚᱱᱟᱜ ᱞᱮᱴᱤᱱ ᱵᱷᱟᱥᱟᱛᱮ ᱠᱤᱪᱷᱩ ᱥᱚᱵᱫᱚ ᱜᱩᱪᱪᱷᱚ ᱦᱟᱛᱟᱣ ᱞᱮᱫᱟ, ᱢᱮᱱᱫᱚ ᱚᱞᱤᱢᱯᱤᱠ ᱨᱮᱭᱟᱜ ᱢᱚᱴᱚ ᱯᱨᱚᱠᱟᱥ ᱞᱟᱹᱜᱤᱫ, ᱡᱟᱦᱟᱸ ᱫᱚ ᱱᱤᱛᱚᱜ ᱦᱚᱸᱵᱚᱱ ᱟᱸᱡᱚᱢ ᱜᱮᱭᱟ, ᱥᱤᱴᱤᱭᱟᱥ ᱚᱞᱴᱤᱭᱟᱥ ᱯᱷᱚᱨᱴᱤᱭᱟᱥ, ᱢᱮᱱᱫᱚ ᱵᱮᱜᱚᱵᱟᱱ, ᱩᱪᱪᱚᱵᱟᱱ, ᱵᱚᱞᱚᱵᱟᱱ᱾ ᱛᱚ ᱡᱟᱭᱦᱳᱠ, ᱯᱨᱟᱪᱤᱱ ᱚᱞᱤᱢᱯᱤᱠ ᱯᱳᱭᱞᱳ ᱛᱮ ᱮᱛᱚᱦᱚᱵ ᱞᱮᱱᱟ, ᱡᱟᱦᱟᱸᱧ ᱞᱟᱹᱭ ᱠᱮᱫ 776 ᱠᱷᱨᱤᱥᱴᱚ ᱯᱩᱨᱵᱟᱵᱫᱚ ᱚᱞᱤᱢᱯᱤᱭᱟ ᱨᱮ, ᱜᱨᱤᱥ ᱨᱮᱭᱟᱜ ᱚᱞᱤᱢᱯᱤᱭᱟ ᱨᱮ᱾ ᱟᱨ ᱟᱫᱷᱩᱱᱤᱠ ᱚᱞᱤᱢᱯᱤᱠ ᱮᱛᱚᱦᱚᱵᱚᱜ ᱠᱟᱱᱟ 1896 ᱮᱛᱷᱮᱱᱥ ᱨᱮ, ᱚᱱᱟ ᱜᱨᱤᱥ ᱨᱮᱭᱟᱜ ᱮᱛᱷᱮᱱᱥ ᱨᱮᱜᱮ᱾ ᱤᱱᱟᱹ ᱛᱟᱭᱚᱢ ᱱᱚᱣᱟ ᱡᱟᱦᱟᱸ ᱚᱞᱤᱢᱯᱤᱠ ᱥᱚᱝᱥᱛᱷᱟ ᱵᱮᱱᱟᱣ ᱞᱮᱱᱟ, ᱚᱱᱟ ᱫᱚ ᱦᱩᱭᱩᱜ ᱠᱟᱱᱟ ᱤᱱᱴᱟᱨᱱᱮᱥᱱᱟᱞ ᱚᱞᱤᱢᱯᱤᱠ ᱠᱚᱢᱤᱴᱤ᱾ ᱱᱚᱣᱟ ᱨᱮᱭᱟᱜ ᱯᱨᱚᱫᱷᱟᱱ ᱠᱟᱨᱡᱟᱞᱚᱭ, ᱢᱮᱱᱫᱚ ᱯᱨᱚᱫᱷᱟᱱ ᱥᱚᱫᱚᱨ ᱫᱚᱯᱛᱚᱨ ᱡᱟᱦᱟᱸ ᱨᱮ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱞᱩᱡᱟᱱ, ᱥᱩᱭᱡᱟᱨᱞᱮᱱᱰ ᱨᱮ᱾ ᱟᱨ ᱱᱤᱛᱚᱜ ᱚᱱᱟ ᱨᱮᱱ ᱡᱟᱦᱟᱸᱭ ᱠᱟᱨᱡᱚᱱᱤᱨᱵᱟᱦᱤ ᱯᱨᱚᱫᱷᱟᱱ ᱢᱮᱱᱟᱭᱟ, ᱩᱱᱤ ᱫᱚ ᱦᱩᱭᱩᱜ ᱠᱟᱱᱟ ᱛᱷᱚᱢᱟᱥ ᱵᱟᱪ, ᱯᱨᱮᱥᱤᱰᱮᱱᱴ ᱞᱮᱠᱟᱛᱮ ᱟᱨᱠᱤ᱾ ᱥᱚᱫᱚᱥᱥᱚ ᱥᱚᱝᱠᱷᱟ 150 ᱯᱞᱟᱥ ᱢᱮᱱᱟᱜ ᱠᱚᱣᱟ, ᱢᱟᱱᱮ 150 ᱫᱚ ᱢᱮᱱᱟᱜ ᱠᱚᱜᱮᱭᱟ, ᱚᱱᱟ ᱥᱟᱶ ᱥᱟᱶᱛᱮ ᱠᱤᱪᱷᱩ ᱥᱚᱫᱚᱥᱥᱚ ᱟᱨᱦᱚᱸ ᱠᱚ ᱡᱚᱭᱮᱱ ᱜᱮᱭᱟ ᱯᱨᱚᱛᱤ ᱵᱚᱪᱷᱚᱨ, ᱢᱟᱱᱮ ᱯᱨᱚᱛᱮᱠ 4 ᱵᱚᱪᱷᱚᱨ ᱚᱱᱛᱚᱨ ᱚᱱᱛᱚᱨ ᱡᱟᱦᱟᱸ ᱚᱞᱤᱢᱯᱤᱠ ᱦᱩᱭᱩᱜ ᱫᱚ, ᱚᱱᱟ ᱨᱮ᱾ ᱟᱨ ᱱᱚᱣᱟ ᱫᱚ ᱯᱨᱚᱛᱤᱥᱴᱷᱟ ᱞᱮᱱᱟ 1894 ᱥᱟᱞ ᱨᱮ, ᱚᱱᱮ ᱡᱟᱦᱟᱸᱧ ᱞᱟᱹᱭ ᱠᱮᱫ, ᱦᱮᱸ, ᱢᱟᱱᱮ ᱵᱮᱨᱚᱱ ᱯᱤᱭᱮᱨ ᱰᱤ ᱠᱩᱵᱟᱨᱴᱤᱱ, ᱱᱩᱭ ᱜᱮ ᱱᱚᱣᱟ ᱫᱚ ᱯᱳᱭᱞᱳ ᱛᱮ ᱮᱛᱚᱦᱚᱵ ᱞᱮᱫᱟ᱾ ᱛᱚ ᱚᱞᱤᱢᱯᱤᱠ ᱠᱷᱮᱞ ᱧᱮᱞ ᱜᱮᱭᱟᱵᱚᱱ, ᱚᱞᱤᱢᱯᱤᱠ ᱠᱷᱮᱞ ᱨᱮ ᱠᱤᱪᱷᱩ ᱠᱤᱪᱷᱩ ᱡᱤᱱᱤᱥ, ᱢᱮᱱᱫᱚ ᱚᱞᱤᱢᱯᱤᱠ ᱨᱮ ᱵᱮᱥ ᱠᱤᱪᱷᱩ ᱤᱭᱟᱹ ᱢᱮᱱᱟᱜᱼᱟ, ᱡᱮ ᱢᱮᱱᱫᱚ ᱚᱞᱤᱢᱯᱤᱠ ᱨᱮᱱᱟᱜ ᱯᱚᱛᱟᱠᱟ ᱨᱮ ᱯᱟᱸᱪᱴᱤ ᱜᱟᱱ ᱨᱤᱝ ᱞᱮᱠᱟ ᱛᱟᱦᱮᱱᱟ, ᱯᱚᱨᱚᱥᱯᱚᱨ ᱚᱱᱟ ᱥᱟᱶ ᱟᱨᱠᱤ ᱤᱭᱟᱹ ᱠᱚᱨᱟ᱾ ᱧᱮᱞᱟᱯᱮ, ᱚᱱᱟ ᱨᱤᱝ ᱨᱮᱭᱟᱜ ᱦᱚᱸ, ᱨᱤᱝ ᱠᱷᱚᱱ ᱦᱚᱸ ᱵᱮᱥ ᱠᱤᱪᱷᱩ ᱠᱤᱪᱷᱩ ᱡᱟᱭᱜᱟ ᱨᱮ ᱠᱚᱥᱪᱮᱱ ᱦᱮᱡ ᱵᱟᱲᱟ ᱟᱠᱟᱱ ᱜᱮᱭᱟ᱾ ᱟᱫᱚ ᱚᱱᱟ ᱨᱤᱝ ᱠᱚᱜᱮ ᱵᱤᱵᱷᱤᱱᱱᱚ ᱠᱟᱞᱟᱨ ᱨᱮᱭᱟᱜ ᱢᱮᱱᱟᱜᱼᱟ, ᱢᱮᱱᱫᱚ ᱱᱤᱞ, ᱱᱤᱞ ᱫᱤᱥᱚᱢ ᱛᱮᱫᱚ ᱤউᱨᱳᱯ ᱫᱤᱥᱚᱢ ᱨᱤᱯᱨᱮᱡᱮᱱᱴ ᱮ, ᱤউᱨᱳᱯ ᱫᱤᱥᱚᱢ ᱨᱮᱱᱟᱜ ᱟᱨᱠᱤ, ᱤউᱨᱳᱯ ᱫᱤᱥᱚᱢ ᱠᱷᱚᱱ ᱡᱟᱦᱟᱸᱭ ᱠᱷᱮᱞᱳᱣᱟᱲ ᱠᱚ ᱵᱟ ᱯᱨᱚᱛᱤᱡᱳᱜᱤ ᱠᱚ ᱦᱤᱡᱩᱜ ᱜᱮᱭᱟ, ᱩᱱᱠᱩ ᱠᱚ ᱨᱤᱯᱨᱮᱡᱮᱱᱴᱚᱜᱼᱟ ᱠᱚ ᱨᱤᱝ ᱛᱮ᱾ ᱴᱷᱤᱠ ᱚᱱᱠᱟ ᱜᱮ ᱦᱚᱞᱩᱫ, ᱢᱮᱱᱫᱚ ᱥᱟᱥᱟᱝ ᱡᱟᱦᱟᱸ ᱤᱭᱟᱹ ᱢᱮᱱᱟᱜᱼᱟ, ᱨᱤᱝ ᱢᱮᱱᱟᱜᱼᱟ, ᱚᱱᱟ ᱛᱮᱫᱚ ᱟᱵᱚ ᱮᱥᱤᱭᱟ ᱫᱤᱥᱚᱢ ᱠᱷᱚᱱ ᱡᱟᱦᱟᱸᱭ ᱯᱨᱚᱛᱤᱡᱳᱜᱤ ᱥᱮ ᱠᱨᱤᱲᱟᱵᱤᱫ ᱠᱚ ᱪᱟᱞᱟᱜᱼᱟ, ᱩᱱᱠᱩ ᱠᱚ ᱨᱤᱯᱨᱮᱡᱮᱱᱴᱚᱜᱼᱟ᱾ ᱟᱨ ᱠᱟᱞᱳ, ᱢᱮᱱᱫᱚ ᱦᱮᱸᱫᱮ ᱡᱟᱦᱟᱸ ᱨᱤᱝ ᱢᱮᱱᱟᱜᱼᱟ, ᱚᱱᱟ ᱛᱮᱫᱚ ᱟᱯᱷᱨᱤᱠᱟ ᱨᱮᱱ ᱠᱚ ᱨᱤᱯᱨᱮᱡᱮᱱᱴᱚᱜᱼᱟ᱾ ᱴᱷᱤᱠ ᱚᱱᱠᱟ ᱜᱮ ᱥᱚᱵᱩᱡ, ᱥᱚᱵᱩᱡ ᱛᱮᱫᱚ ᱚᱥᱴᱨᱮᱞᱤᱭᱟ, ᱟᱨ ᱞᱟᱞ ᱥᱮ ᱟᱨᱟᱜ ᱛᱮᱫᱚ ᱟᱢᱮᱨᱤᱠᱟ ᱨᱮᱱ ᱯᱨᱚᱛᱤᱡᱳᱜᱤ ᱠᱚ ᱨᱤᱯᱨᱮᱡᱮᱱᱴᱚᱜ ᱠᱟᱱ ᱛᱟᱦᱮᱸᱫ᱾ ᱛᱟᱦᱚᱞᱮ ᱫᱤᱥᱟᱹ ᱫᱚᱦᱚᱭ ᱯᱮ ᱦᱟᱸᱜ, ᱚᱞᱤᱢᱯᱤᱠ ᱨᱮᱱᱟᱜ ᱡᱟᱦᱟᱸ ᱯᱚᱛᱟᱠᱟ, ᱥᱟᱫᱟ ᱤᱭᱟᱹ ᱪᱮᱛᱟᱱ ᱨᱮ, ᱯᱚᱛᱟᱠᱟ ᱪᱮᱛᱟᱱ ᱨᱮ ᱱᱚᱝᱠᱟᱱᱟᱜ ᱟᱨᱠᱤ ᱯᱟᱸᱪᱴᱤ ᱨᱤᱝ ᱤᱭᱟᱹ ᱛᱟᱦᱮᱱ ᱛᱟᱦᱮᱸᱫ᱾ ᱛᱟᱦᱚᱞᱮ ᱚᱱᱟ ᱯᱟᱸᱪᱴᱤ ᱨᱤᱝ ᱨᱮᱭᱟᱜ ᱡᱟᱦᱟᱸ ᱡᱟᱦᱟᱸ ᱢᱮᱱᱮᱛ, ᱢᱮᱱᱫᱚ ᱡᱟᱦᱟᱸ ᱡᱟᱦᱟᱸ ᱫᱤᱥᱚᱢ ᱠᱚ ᱚᱱᱟ ᱤᱭᱟᱹ ᱨᱮ ᱨᱤᱯᱨᱮᱡᱮᱱᱴ ᱮᱫ ᱛᱟᱦᱮᱸᱫ ᱠᱚ, ᱱᱩᱠᱩ ᱫᱚᱠᱚ ᱦᱩᱭᱩᱜ ᱠᱟᱱᱟ ᱤᱭᱩᱨᱳᱯ, ᱮᱥᱤᱭᱟ, ᱟᱯᱷᱨᱤᱠᱟ, ᱚᱥᱴᱨᱮᱞᱤᱭᱟ ᱟᱨ ᱟᱢᱮᱨᱤᱠᱟ ᱠᱷᱚᱱᱟᱜ᱾ ᱛᱚ ᱟᱨᱚ ᱠᱤᱪᱷᱩ ᱠᱤᱪᱷᱩ ᱡᱤᱱᱤᱥ ᱫᱤᱥᱟᱹ ᱫᱚᱦᱚ ᱞᱟᱜᱟᱣ ᱯᱮᱭᱟ᱾ ᱚᱞᱤᱢᱯᱤᱠ ᱨᱮ ᱡᱚᱠᱷᱚᱱ ᱯᱨᱚᱛᱷᱚᱢ ᱯᱚᱛᱟᱠᱟ ᱠᱚ ᱩᱰᱷᱟᱹᱣ ᱞᱮᱫᱟ, ᱚᱱᱟ ᱫᱚ ᱢᱟᱱᱮ ᱯᱨᱚᱛᱷᱚᱢ ᱠᱷᱚᱱᱟᱜ ᱫᱚ ᱱᱚᱝᱠᱟ ᱤᱭᱟᱹ ᱫᱚ ᱵᱟᱝ ᱛᱟᱦᱮᱸ ᱠᱟᱱᱟ ᱥᱤᱥᱴᱮᱢᱮᱴᱤᱠ ᱵᱟ ᱱᱚᱝᱠᱟᱱᱟᱜ ᱟᱨᱠᱤ ᱥᱮᱨᱣᱟ᱾ ᱡᱚᱠᱷᱚᱱ ᱯᱚᱛᱟᱠᱟ ᱩᱰᱷᱟᱹᱣ ᱮᱛᱚᱦᱚᱵ ᱮᱱᱟ, ᱚᱱᱟ ᱫᱚ 1920 ᱥᱟᱞ ᱠᱷᱚᱱᱟᱜ᱾ ᱤᱱᱟᱹ ᱛᱟᱭᱚᱢ ᱚᱞᱤᱢᱯᱤᱠ ᱨᱮ ᱢᱚᱥᱟᱞ ᱦᱚᱸᱠᱚ ᱡᱩᱞ ᱜᱮᱭᱟ, ᱧᱮᱞᱟᱯᱮ ᱡᱮ ᱢᱚᱥᱟᱞ ᱥᱟᱵ ᱠᱟᱛᱮ ᱟᱨᱠᱤ ᱩᱫᱽᱵᱳᱫᱚᱱᱤ ᱚᱱᱩᱥᱴᱷᱟᱱ ᱠᱚᱨᱮ ᱵᱟ ᱥᱚᱢᱟᱯᱚᱱᱤ ᱚᱱᱩᱥᱴᱷᱟᱱ ᱠᱚᱨᱮ ᱢᱚᱥᱟᱞ ᱥᱟᱵ ᱠᱟᱛᱮ ᱦᱚᱭᱛᱳ ᱚᱱᱟ ᱨᱮᱱᱟᱜ ᱢᱤᱫᱴᱮᱱ ᱚᱱᱩᱥᱴᱷᱟᱱ ᱞᱮᱠᱟ ᱦᱩᱭᱩᱜᱼᱟ᱾ ᱚᱱᱟ ᱦᱚᱸ ᱢᱚᱥᱟᱞ ᱡᱩᱞ ᱨᱮᱱᱟᱜ ᱢᱤᱫᱴᱮᱱ ᱥᱮᱨᱣᱟ ᱦᱚᱸ 1928 ᱥᱟᱞ ᱨᱮᱭᱟᱜ ᱟᱢᱥᱴᱟᱨᱰᱟᱢ ᱚᱞᱤᱢᱯᱤᱠ ᱡᱚᱠᱷᱚᱱ ᱦᱩᱭᱩᱜ, ᱩᱱ ᱠᱷᱚᱱᱟᱜ ᱠᱚ ᱮᱛᱚᱦᱚᱵ ᱞᱮᱫᱟ ᱢᱚᱥᱟᱞ ᱡᱩᱞ ᱨᱮᱭᱟᱜ ᱥᱮᱨᱣᱟ᱾ ᱴᱷᱤᱠ ᱚᱱᱠᱟ ᱞᱮᱠᱟ ᱚᱞᱤᱢᱯᱤᱠ ᱨᱮᱦᱚᱸ ᱯᱳᱭᱞᱳ ᱛᱮ ᱡᱚᱠᱷᱚᱱ ᱮᱛᱚᱦᱚᱵ ᱞᱮᱱᱟ 1896 ᱥᱟᱞ ᱨᱮ, ᱩᱱ ᱚᱠᱛᱚ ᱫᱚ ᱢᱚᱦᱤᱞᱟ ᱠᱚ ᱞᱟᱹᱜᱤᱫ ᱟᱨᱠᱤ ᱯᱨᱚᱛᱤᱡᱳᱜᱤᱛᱟ ᱨᱮ ᱢᱟᱱᱮ ᱤᱭᱟᱹ ᱵᱟᱠᱚ ᱧᱟᱢ ᱛᱟᱦᱮᱸᱫ, ᱫᱟᱣ ᱵᱟᱠᱚ ᱧᱟᱢ ᱛᱟᱦᱮᱸᱫ᱾ ᱚᱱᱟᱛᱮ ᱛᱟᱭᱚᱢ ᱫᱟᱨᱟᱢ ᱩᱭᱦᱟᱹᱨ ᱠᱟᱛᱮ 1900 ᱥᱟᱞ ᱨᱮ ᱢᱟᱱᱮ ᱢᱚᱦᱤᱞᱟ ᱠᱚ ᱞᱟᱹᱜᱤᱫ ᱦᱚᱸ ᱯᱨᱚᱛᱤᱡᱳᱜᱤᱛᱟ ᱨᱮ ᱫᱟᱣ ᱧᱟᱢ ᱨᱮᱭᱟᱜ ᱢᱤᱫᱴᱮᱱ ᱵᱮᱵᱚᱥᱛᱷᱟ ᱠᱚ ᱠᱚᱨᱟᱣ ᱞᱮᱫᱟ᱾ ᱛᱟᱦᱞᱮ ᱚᱱᱟ ᱫᱚ ᱦᱩᱭᱩᱜᱼᱟ 1900 ᱥᱟᱞ ᱠᱷᱚᱱ᱾ ᱟᱨ ᱚᱞᱤᱢᱯᱤᱠ ᱨᱮ ᱮᱠᱷᱚᱱᱳ ᱯᱚᱨᱡᱚᱱᱛᱚ ᱩᱱ ᱠᱷᱚᱱᱟᱜ, 1896 ᱠᱷᱚᱱᱟᱜ, ᱢᱮᱱᱫᱚ ᱟᱫᱷᱩᱱᱤᱠ ᱚᱞᱤᱢᱯᱤᱠ ᱡᱚᱠᱷᱚᱱ ᱠᱷᱚᱱ ᱮᱛᱚᱦᱚᱵ ᱟᱠᱟᱱᱟ, ᱩᱱ ᱠᱷᱚᱱᱟᱜ ᱱᱤᱛᱚᱜ ᱫᱷᱟᱹᱵᱤᱡ ᱛᱮ, ᱢᱮᱱᱫᱚ 2024 ᱥᱟᱞ ᱫᱷᱟᱹᱵᱤᱡ, ᱢᱟᱱᱮ ᱡᱟᱦᱟᱸ ᱫᱤᱥᱚᱢ ᱡᱚᱛᱚ ᱠᱷᱚᱱᱟᱜ ᱵᱮᱥᱤ ᱥᱤᱨᱯᱟᱹ ᱤᱭᱟᱹᱭ ᱧᱟᱢ ᱠᱟᱫᱟ ᱟᱨᱠᱤ, ᱯᱚᱫᱚᱠᱮ ᱧᱟᱢ ᱠᱟᱫᱟ, ᱚᱱᱟ ᱫᱚ ᱦᱩᱭᱩᱜ ᱠᱟᱱᱟ ᱢᱟᱨᱠᱤᱱ ᱡᱩᱠᱛᱚᱨᱟᱥᱴᱨᱚ᱾ ᱢᱳᱴ ᱯᱚᱫᱚᱠ ᱥᱚᱝᱠᱷᱟ ᱛᱟᱭ 3089 ᱴᱤ᱾ ᱤᱱᱟᱹ ᱢᱩᱫᱽᱨᱮ ᱥᱚᱱᱟ ᱢᱮᱱᱟᱜᱼᱟ 1215 ᱴᱤ, ᱨᱩᱯᱟᱹ 998 ᱴᱤ, ᱵᱨᱚᱧᱡᱽ 876 ᱴᱤ᱾ ᱟᱨ ᱟᱵᱚ ᱵᱷᱟᱨᱚᱛ ᱮᱠᱷᱚᱱᱳ ᱯᱚᱨᱡᱚᱱᱛᱚ ᱚᱞᱤᱢᱯᱤᱠ ᱨᱮ ᱡᱟᱦᱟᱸ ᱛᱤᱱᱟᱹᱜ ᱯᱚᱫᱚᱠ ᱠᱚ ᱧᱟᱢ ᱟᱠᱟᱫᱟ, ᱚᱱᱟ ᱨᱮᱭᱟᱜ ᱥᱚᱝᱠᱷᱟ ᱫᱚ ᱟᱹᱰᱤ ᱜᱮ ᱠᱚᱢᱟ ᱢᱟᱨᱠᱤᱱ ᱡᱩᱠᱛᱚᱨᱟᱥᱴᱨᱚ ᱛᱩᱞᱚᱱᱟ, ᱢᱮᱱᱫᱚ ᱴᱳᱴᱟᱞ 41 ᱴᱤ᱾ ᱚᱱᱟ ᱢᱩᱫᱽᱨᱮ ᱥᱚᱱᱟᱭ ᱧᱟᱢ ᱠᱟᱫᱟ 10 ᱴᱤ, ᱨᱩᱯᱟᱹ 10 ᱴᱤ ᱟᱨ ᱵᱨᱚᱧᱡᱽ 21 ᱴᱤ᱾ ᱴᱷᱤᱠ ᱟᱪᱷᱮ, ᱱᱚᱣᱟ ᱠᱚ ᱠᱤᱪᱷᱩ ᱯᱚᱭᱮᱱᱴ ᱵᱟᱲᱟᱭ ᱫᱚᱦᱚ ᱠᱟᱜ ᱯᱮ᱾ ᱱᱤᱛ ᱫᱚ ᱚᱞᱤᱢᱯᱤᱠ ᱨᱮᱭᱟᱜ ᱡᱟᱦᱟᱸ ᱯᱮᱨᱤᱥ ᱚᱞᱤᱢᱯᱤᱠ ᱵᱚᱱ ᱟᱸᱡᱚᱢ ᱠᱮᱫᱟ, ᱢᱟᱱᱮ ᱜᱚᱛᱚ 24 ᱨᱮ ᱦᱩᱭᱱᱟ, ᱚᱱᱟ ᱵᱟᱨᱮ ᱛᱮᱜᱮ ᱠᱟᱹᱴᱤᱡ ᱵᱚᱱ ᱟᱞᱳᱪᱚᱱᱟᱭᱟ ᱡᱮ ᱢᱟᱱᱮ ᱯᱮᱨᱤᱥ ᱚᱞᱤᱢᱯᱤᱠ ᱡᱟᱦᱟᱸ ᱦᱩᱭᱱᱟ, ᱚᱱᱟ ᱨᱮᱱᱟᱜ ᱮᱰᱤᱥᱚᱱ ᱫᱚ ᱛᱟᱦᱮᱸ ᱠᱟᱱᱟ 33ᱛᱚᱢᱚ ᱮᱰᱤᱥᱚᱱ, ᱢᱮᱱᱫᱚ 33ᱛᱚᱢᱚ ᱤᱭᱟᱹ ᱛᱟᱦᱮᱸ ᱠᱟᱱᱟ ᱟᱨᱠᱤ, 33ᱛᱚᱢᱚ ᱫᱷᱟᱣ ᱨᱮᱱᱟᱜ ᱡᱟᱦᱟᱸ ᱮᱰᱤᱥᱚᱱ ᱯᱮᱨᱤᱥ ᱚᱞᱤᱢᱯᱤᱠ 2024᱾ ᱟᱨ ᱱᱚᱣᱟ ᱫᱚ ᱟᱭᱳᱡᱚᱠ ᱫᱮᱥ ᱦᱤᱥᱟᱹᱵ ᱛᱮ ᱡᱟᱦᱟᱸᱭ ᱤᱭᱟᱹ ᱞᱮᱫᱟ, ᱟᱭᱳᱡᱚᱱ ᱞᱮᱫᱟ, ᱩᱱᱤ ᱫᱚ ᱦᱩᱭᱩᱜ ᱠᱟᱱᱟ ᱯᱷᱨᱟᱱᱥ᱾ ᱟᱨ ᱩᱫᱽᱵᱳᱫᱚᱠ, ᱡᱟᱦᱟᱸᱭ ᱩᱫᱽᱵᱳᱫᱚᱱ ᱞᱮᱫᱟ ᱚᱱᱟ ᱯᱮᱨᱤᱥ ᱚᱞᱤᱢᱯᱤᱠ 2024 ᱨᱮᱱᱟᱜ, ᱩᱱᱤ ᱫᱚ ᱦᱩᱭᱩᱜ ᱠᱟᱱᱟ ᱚᱱᱟ ᱫᱤᱥᱚᱢ ᱨᱮᱱ ᱜᱮ ᱨᱟᱥᱴᱨᱚᱯᱚᱛᱤ ᱤᱢᱟᱱᱩᱭᱮᱞ ᱢᱮᱠᱨᱚᱱ᱾ ᱟᱨ ᱠᱷᱮᱞ ᱫᱚ ᱮᱛᱚᱦᱚᱵ ᱞᱮᱱᱟ 26 ᱡᱩᱞᱟᱭ 2024 ᱟᱨ ᱢᱩᱪᱟᱹᱫ ᱞᱮᱱᱟ 11 ᱟᱜᱚᱥᱴ 2024᱾ ᱛᱚ ᱡᱟᱭᱦᱳᱠ, ᱱᱚᱣᱟ ᱠᱚ ᱩᱱᱟᱹᱜ ᱦᱚᱭᱛᱳ ᱤᱭᱟᱹ ᱫᱚ ᱵᱟᱝ ᱠᱟᱱᱟ, ᱛᱟᱨ ᱢᱚᱫᱽᱫᱷᱮ ᱮᱰᱤᱥᱚᱱ ᱫᱚ ᱤᱭᱟᱹ ᱠᱟᱱ ᱜᱮᱭᱟ᱾ ᱟᱨ ᱱᱚᱣᱟ ᱫᱚ ᱵᱮᱥᱤᱠ ᱠᱚᱥᱪᱮᱱᱥ ᱠᱟᱱᱟ, ᱟᱭᱳᱡᱚᱠ ᱫᱮᱥ ᱵᱟ ᱫᱤᱥᱚᱢ ᱫᱚ ᱯᱷᱨᱟᱱᱥ, ᱟᱫᱚ ᱛᱟᱦᱚᱞᱮ ᱚᱸᱰᱮᱱᱤᱡ ᱨᱟᱥᱴᱨᱚᱯᱚᱛᱤ ᱜᱮ ᱚᱱᱟ ᱨᱮᱱ ᱩᱫᱽᱵᱳᱫᱚᱠ ᱫᱚ ᱦᱩᱭᱩᱜᱼᱟ᱾ ᱛᱟᱦᱚᱞᱮ ᱩᱱ ᱚᱠᱛᱚ ᱵᱚᱞᱮ ᱫᱚ ᱡᱟᱦᱟᱸᱭ ᱨᱟᱥᱴᱨᱚᱯᱚᱛᱤ ᱢᱮᱱᱟᱭ ᱯᱷᱨᱟᱱᱥ ᱨᱮᱱ, ᱩᱱᱤ ᱫᱚ ᱦᱩᱭᱩᱜ ᱠᱟᱱᱟᱭ ᱤᱢᱟᱱᱩᱭᱮᱞ ᱢᱮᱠᱨᱚᱱ᱾ ᱟᱨ ᱱᱚᱣᱟ ᱚᱞᱤᱢᱯᱤᱠ ᱨᱮ ᱡᱟᱦᱟᱸ ᱢᱮᱥᱠᱚᱴ, ᱚᱱᱟ ᱫᱚ ᱦᱩᱭᱩᱜ ᱠᱟᱱᱟ ᱯᱷᱨᱟᱭᱡᱮᱥ ᱵᱟ ᱯᱷᱨᱤᱡᱟᱥ᱾ ᱱᱚᱣᱟ ᱦᱚᱸ ᱫᱤᱥᱟᱹ ᱫᱚᱦᱚᱭ ᱯᱮ᱾ ᱯᱩᱛᱩᱞ ᱞᱮᱠᱟ ᱪᱷᱚᱵᱤ ᱦᱚᱭᱛᱳ ᱱᱚᱰᱮ ᱵᱟᱹᱧ ᱚᱞ ᱟᱠᱟᱫᱟ, ᱡᱟᱦᱟᱸ ᱠᱚᱨᱮ ᱯᱮ ᱧᱮᱞ ᱜᱮᱭᱟ, ᱱᱤᱞ ᱥᱟᱫᱟ ᱤᱭᱟᱹ ᱟᱨᱠᱤ, ᱨᱟᱥᱤᱭᱟ ᱨᱮᱭᱟᱜ ᱡᱟᱦᱟᱸ ᱯᱚᱛᱟᱠᱟ, ᱚᱱᱟ ᱨᱮᱱᱟᱜ ᱠᱟᱞᱟᱨ ᱞᱮᱠᱟ ᱛᱮᱜᱮ ᱱᱩᱠᱩ ᱟᱨᱠᱤ ᱢᱳᱴᱳ, ᱢᱮᱥᱠᱚᱴ ᱠᱚ ᱵᱮᱱᱟᱣ ᱞᱮᱫ ᱠᱚᱣᱟ, ᱵᱮᱱᱟᱣ ᱞᱮᱫ ᱠᱤᱱᱟ ᱵᱟᱨᱭᱟ ᱯᱮ ᱧᱮᱞ ᱠᱤᱱᱟ, ᱡᱮ ᱟᱨᱟᱜ ᱥᱟᱫᱟ ᱱᱤᱞ ᱛᱮ, ᱢᱟᱱᱮ ᱵᱮᱥᱤᱨ ᱵᱷᱟᱜᱽ ᱚᱝᱥᱚ ᱜᱮ ᱟᱨᱟᱜ ᱛᱮᱜᱮ ᱟᱨᱠᱤ ᱱᱚᱣᱟ ᱨᱮᱭᱟᱜ ᱢᱮᱥᱠᱚᱴ ᱫᱚ ᱵᱮᱱᱟᱣ ᱠᱟᱛᱮ ᱠᱚ᱾ ᱟᱨ ᱚᱯᱷᱤᱥᱤᱭᱟᱞ ᱢᱳᱴᱳ ᱫᱚ ᱦᱩᱭᱩᱜ ᱠᱟᱱᱟ ᱱᱤᱭᱟᱹ ᱵᱟᱨᱟᱜ ᱜᱮᱢᱥ ᱣᱟᱭᱤᱰ ᱳᱯᱮᱱ᱾ ᱱᱚᱣᱟ ᱦᱚᱸ ᱯᱚᱨᱤᱠᱠᱷᱟ ᱠᱚᱨᱮ ᱦᱤᱡᱩᱜ ᱜᱮᱭᱟ᱾ ᱱᱚᱣᱟ ᱦᱚᱸ ᱢᱤᱫᱴᱟᱝ ᱵᱷᱟᱭᱴᱟᱞ ᱯᱚᱭᱮᱱᱴ ᱠᱟᱱ ᱜᱮᱭᱟ ᱵᱟ ᱵᱷᱟᱭᱴᱟᱞ ᱡᱟᱭᱜᱟ ᱠᱟᱱ ᱜᱮᱭᱟ, ᱡᱮ 2024 ᱥᱟᱞ ᱨᱮᱱᱟᱜ ᱯᱮᱨᱤᱥ ᱚᱞᱤᱢᱯᱤᱠ ᱨᱮ ᱡᱟᱦᱟᱸ ᱚᱯᱷᱤᱥᱤᱭᱟᱞ ᱢᱳᱴᱳ ᱛᱟᱦᱮᱸ ᱠᱟᱱᱟ, ᱚᱱᱟ ᱫᱚ ᱪᱮᱫ ᱠᱟᱱᱟ? ᱛᱟᱦᱚᱞᱮ ᱚᱱᱟ ᱫᱚ ᱞᱟᱹᱭᱚᱜᱚᱜᱼᱟ ᱜᱮᱢᱥ ᱣᱟᱭᱤᱰ ᱳᱯᱮᱱ ᱟᱨᱠᱤ᱾ ᱛᱟᱦᱚᱞᱮ ᱱᱤᱭᱟᱹ ᱵᱟᱨ 2024 ᱨᱮ ᱡᱟᱦᱟᱸ ᱛᱤᱱᱟᱹᱜ ᱠᱷᱮᱞᱟ ᱦᱩᱭ ᱞᱮᱱᱟ, ᱠᱷᱮᱞ, ᱚᱱᱟ ᱫᱚ ᱦᱩᱭᱩᱜ ᱠᱟᱱᱟ ᱢᱳᱴ 32ᱴᱤ ᱠᱷᱮᱞ ᱦᱩᱭ ᱞᱮᱱᱟ᱾ ᱟᱨ 32ᱴᱤ ᱠᱷᱮᱞ ᱢᱩᱫᱽᱨᱮ ᱴᱳᱴᱟᱞ ᱤᱵᱷᱮᱱᱴ ᱦᱩᱭ ᱞᱮᱱᱟ 29ᱴᱤ᱾ ᱟᱨ ᱴᱳᱴᱟᱞ ᱮᱛᱷᱞᱤᱴ ᱠᱚ ᱚᱝᱥᱚᱜᱨᱚᱦᱚᱱ ᱞᱮᱫᱟ, ᱡᱟᱦᱟᱸ ᱛᱤᱱᱟᱹᱜ ᱠᱷᱮᱞᱣᱟᱲ ᱠᱚ ᱚᱝᱥᱚᱜᱨᱚᱦᱚᱱ ᱞᱮᱫᱟ, ᱚᱱᱟ ᱫᱚ ᱦᱩᱭᱩᱜ ᱠᱟᱱᱟ 10,714 ᱡᱚᱱ᱾ ᱟᱨ ᱵᱤᱥᱮᱥ ᱠᱚᱨᱮ ᱟᱵᱚ ᱵᱷᱟᱨᱚᱛ ᱠᱷᱚᱱᱟᱜ ᱡᱟᱦᱟᱸᱭ ᱮᱛᱷᱞᱤᱴ ᱠᱚ ᱪᱟᱞᱟᱣ ᱞᱮᱱᱟ, ᱩᱱᱠᱩ ᱠᱚᱫᱚ ᱠᱚ ᱦᱩᱭᱩᱜ ᱠᱟᱱᱟ ᱴᱳᱴᱟᱞ 117 ᱡᱚᱱ᱾ ᱟᱨ ᱵᱷᱟᱨᱚᱛ ᱠᱷᱚᱱᱟᱜ ᱥᱚᱵ ᱛᱷᱮᱠᱮ ᱵᱚᱭᱚᱥᱠᱚ ᱡᱟᱦᱟᱸᱭ ᱮᱛᱷᱞᱤᱴ ᱮ ᱪᱟᱞᱟᱣ ᱞᱮᱱᱟ, ᱩᱱᱤ ᱫᱚ ᱦᱩᱭᱩᱜ ᱠᱟᱱᱟ ᱨᱳᱦᱚᱱ ᱵᱳᱯᱟᱱᱱᱟ᱾ ᱟᱸᱡᱚᱢ ᱵᱟᱲᱟ ᱟᱠᱟᱫ ᱜᱮᱭᱟ ᱯᱮ ᱦᱚᱭᱛᱳ ᱱᱩᱭᱟᱜ ᱧᱩᱛᱩᱢ᱾ ᱱᱩᱭ ᱫᱚ ᱴᱮᱱᱤᱥ ᱠᱷᱮᱞᱣᱟᱲ ᱠᱟᱱᱟᱭ᱾ ᱴᱷᱤᱠ ᱟᱪᱷᱮ, ᱟᱨ ᱠᱤᱪᱷᱩ ᱠᱤᱪᱷᱩ ᱢᱟᱱᱮ ᱤᱭᱟᱹᱨᱮ ᱡᱟᱦᱟᱸ ᱤᱢᱯᱚᱨᱴᱮᱱᱴ ᱜᱮᱭᱟ, ᱚᱱᱟ ᱫᱚ ᱦᱩᱭᱩᱜ ᱠᱟᱱᱟ ᱱᱚᱜᱼᱚᱭ ᱥᱩᱪᱚᱱᱟ ᱚᱱᱩᱥᱴᱷᱟᱱᱮ ᱵᱷᱟᱨᱚᱛᱮᱨ ᱯᱚᱛᱟᱠᱟ ᱵᱟᱦᱚᱠ᱾ ᱥᱩᱪᱚᱱᱟ ᱚᱱᱩᱥᱴᱷᱟᱱ ᱨᱮ ᱟᱵᱚ ᱫᱤᱥᱚᱢ ᱨᱮᱭᱟᱜ ᱯᱚᱛᱟᱠᱟ ᱡᱟᱦᱟᱸᱭ ᱠᱤᱱ ᱤᱭᱟᱹ ᱞᱮᱫᱟ ᱟᱨᱠᱤ, ᱡᱟᱦᱟᱸᱭ ᱥᱟᱵ ᱠᱟᱛᱮ ᱠᱤᱱ ᱛᱟᱲᱟᱢ ᱞᱮᱫᱟ ᱥᱮ ᱚᱸᱰᱮᱱᱟᱜ ᱩᱫᱽᱵᱳᱫᱚᱱᱤ ᱚᱱᱩᱥᱴᱷᱟᱱ ᱨᱮ, ᱩᱱᱠᱤᱱ ᱫᱚᱠᱤᱱ ᱦᱩᱭᱩᱜᱼᱟ ᱚᱪᱤᱱᱛ ᱥᱚᱨᱚᱛ ᱠᱚᱢᱚᱞ᱾ ᱡᱟᱭᱦᱳᱠ, ᱯᱨᱤᱱᱴ ᱤᱭᱟᱹ ᱴᱟᱭᱯᱤᱝ ᱢᱤᱥᱴᱮᱠ ᱜᱮᱭᱟ, ᱚᱪᱤᱱᱛᱚ ᱠᱟᱱᱟ, ᱚᱪᱤᱱᱛ ᱥᱚᱨᱚᱛ ᱠᱚᱢᱚᱞ ᱟᱨ ᱯᱤ.ᱵᱷᱤ. ᱥᱤᱱᱫᱷᱩ᱾ ᱤᱱᱟᱹ ᱛᱟᱭᱚᱢ ᱱᱚᱣᱟ ᱮᱠᱫᱚᱢ ᱫᱤᱥᱟᱹ ᱫᱚᱦᱚᱭ ᱯᱮ ᱡᱮ ᱯᱮᱨᱤᱥ ᱚᱞᱤᱢᱯᱤᱠᱥ ᱨᱮᱭᱟᱜ ᱡᱟᱦᱟᱸ ᱥᱩᱪᱚᱱᱟ ᱚᱱᱩᱥᱴᱷᱟᱱ ᱦᱩᱭ ᱞᱮᱱᱟ, ᱚᱸᱰᱮ ᱥᱩᱪᱚᱱᱟ ᱚᱱᱩᱥᱴᱷᱟᱱ ᱨᱮ ᱡᱟᱦᱟᱸᱭ ᱠᱤᱱ ᱯᱚᱛᱟᱠᱟ ᱠᱤᱱ ᱤᱭᱟᱹ ᱞᱮᱫᱟ, ᱵᱚᱦᱚᱱ ᱞᱮᱫᱟ, ᱩᱱᱠᱤᱱ ᱫᱚᱠᱤᱱ ᱦᱩᱭᱩᱜ ᱠᱟᱱᱟ ᱚᱪᱤᱱᱛ ᱥᱚᱨᱚᱛ ᱠᱚᱢᱚᱞ ᱟᱨ ᱯᱤ.ᱵᱷᱤ. ᱥᱤᱱᱫᱷᱩ᱾ ᱤᱱᱟᱹ ᱛᱟᱭᱚᱢ ᱥᱚᱢᱟᱯᱚᱱᱤ ᱚᱱᱩᱥᱴᱷᱟᱱ, ᱥᱚᱢᱟᱯᱚᱱᱤ ᱚᱱᱩᱥᱴᱷᱟᱱ ᱢᱮᱱᱫᱚ ᱢᱩᱪᱟᱹᱫ ᱚᱱᱩᱥᱴᱷᱟᱱ ᱨᱮ, ᱡᱟᱦᱟᱸ ᱫᱚ ᱡᱚᱛᱚ ᱠᱷᱮᱞ ᱢᱩᱪᱟᱹᱫ ᱠᱟᱛᱮ ᱡᱟᱦᱟᱸ ᱚᱱᱩᱥᱴᱷᱟᱱ ᱦᱩᱭ ᱞᱮᱱᱟ, ᱯᱨᱟᱭᱤᱡᱽ ᱟᱨᱠᱤ ᱰᱤᱥᱴᱨᱤᱵᱤᱭᱩᱴ ᱥᱮᱨᱮᱢᱚᱱᱤ ᱡᱟᱦᱟᱸ ᱦᱩᱭ ᱞᱮᱱᱟ, ᱚᱱᱟ ᱥᱚᱢᱟᱯᱚᱱ ᱚᱱᱩᱥᱴᱷᱟᱱ ᱨᱮ ᱵᱷᱟᱨᱚᱛ ᱨᱮᱱ ᱯᱚᱛᱟᱠᱟ ᱵᱟᱦᱚᱠ ᱡᱟᱦᱟᱸᱭ ᱠᱤᱱ ᱛᱟᱦᱮᱸ ᱠᱟᱱᱟ, ᱩᱱᱠᱤᱱ ᱫᱚᱠᱤᱱ ᱦᱩᱭᱩᱜ ᱠᱟᱱᱟ ᱢᱟᱱᱩ ᱵᱷᱟᱠᱮᱨ ᱟᱨ ᱯᱤ.ᱟᱨ. ᱥᱨᱤᱡᱮᱥ᱾ ᱱᱩᱠᱤᱱᱟᱜ ᱧᱩᱛᱩᱢ ᱦᱚᱸᱯᱮ ᱟᱸᱡᱚᱢ ᱜᱮᱭᱟ, ᱠᱟᱨᱚᱱ ᱱᱩᱠᱤᱱ ᱦᱚᱸ ᱚᱱᱠᱟᱱᱟᱜ ᱤᱭᱟᱹ ᱠᱤᱱ, ᱨᱮᱠᱚᱨᱰ ᱠᱤᱱ ᱵᱮᱱᱟᱣ ᱠᱮᱫᱟ ᱱᱚᱣᱟ ᱵᱟᱨᱟᱜ ᱤᱭᱟᱹᱨᱮ᱾ ᱢᱟᱱᱩ ᱵᱷᱟᱠᱮᱨ ᱵᱟᱲᱟᱭᱟᱯᱮ ᱡᱮ ᱮᱠᱚᱠ ᱢᱚᱦᱤᱞᱟ ᱢᱤᱫᱴᱟᱝ ᱚᱞᱤᱢᱯᱤᱠ ᱨᱮ ᱵᱟᱨᱭᱟ ᱟᱨᱠᱤ, ᱵᱟᱨᱭᱟ ᱢᱮᱰᱮᱞ ᱮ ᱧᱟᱢ ᱠᱮᱫᱟ᱾ ᱤᱱᱟᱹ ᱛᱟᱭᱚᱢ, ᱛᱟᱦᱞᱮ ᱥᱚᱢᱟᱯᱚᱱ ᱚᱱᱩᱥᱴᱷᱟᱱ ᱨᱮ ᱵᱷᱟᱨᱚᱛ ᱨᱮᱱ ᱯᱚᱛᱟᱠᱟ ᱵᱟᱦᱚᱠ ᱡᱟᱦᱟᱸ ᱠᱤᱱ ᱦᱩᱭᱩᱜ ᱠᱟᱱᱟ, ᱩᱱᱠᱤᱱ ᱫᱚᱠᱤᱱ ᱦᱩᱭᱩᱜ ᱠᱟᱱᱟ ᱢᱟᱱᱩ ᱵᱷᱟᱠᱮᱨ ᱟᱨ ᱯᱤ.ᱟᱨ. ᱥᱨᱤᱡᱮᱥ, ᱡᱟᱦᱟᱸᱭ ᱫᱚ ᱵᱷᱟᱨᱚᱛᱤᱭᱚ ᱦᱚᱠᱤ ᱨᱮᱱ ᱜᱳᱞᱠᱤᱯᱟᱨ ᱮ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱯᱤ.ᱟᱨ. ᱥᱨᱤᱡᱮᱥ᱾ ᱠᱤᱪᱷᱩ ᱠᱤᱪᱷᱩ ᱠᱷᱮᱞ ᱚᱱᱮ ᱞᱟᱹᱭ ᱦᱩᱭ ᱞᱮᱱ ᱞᱮᱠᱟ ᱡᱮ ᱠᱤᱪᱷᱩ ᱠᱤᱪᱷᱩ ᱠᱷᱮᱞ ᱟᱯᱰᱮᱴ, ᱢᱟᱱᱮ ᱯᱨᱚᱛᱤ ᱵᱚᱪᱷᱚᱨ ᱠᱚ ᱤᱭᱟᱹ ᱤᱫᱤᱭᱟ᱾ ᱱᱤᱭᱟᱹ ᱵᱟᱨ ᱦᱚᱸ ᱠᱤᱪᱷᱩ ᱠᱤᱪᱷᱩ, ᱢᱟᱱᱮ ᱠᱤᱪᱷᱩ ᱠᱷᱮᱞ, ᱢᱮᱱᱫᱚ ᱵᱨᱮᱠ ᱰᱮᱱᱥᱤᱝ ᱠᱷᱮᱞ ᱱᱚᱛᱩᱱ ᱠᱟᱛᱮ ᱠᱚ ᱮᱛᱚᱦᱚᱵ ᱞᱮᱫᱟ ᱟᱨᱠᱤ᱾ ᱴᱷᱤᱠ ᱟᱪᱷᱮ, ᱱᱚᱝᱠᱟ ᱞᱮᱠᱟᱜᱮ ᱢᱚᱴᱟᱢᱩᱴᱤ ᱵᱟᱲᱟᱭ ᱫᱚᱦᱚ ᱠᱟᱜ ᱯᱮ ᱱᱚᱣᱟ ᱨᱮᱱᱟᱜ ᱤᱢᱯᱚᱨᱴᱮᱱᱴ ᱡᱟᱦᱟᱸ ᱡᱟᱦᱟᱸ ᱡᱟᱭᱜᱟ ᱨᱮ ᱟᱭᱳᱡᱚᱠ ᱫᱮᱥ, ᱮᱰᱤᱥᱚᱱ, ᱚᱱᱟ ᱨᱮᱭᱟᱜ ᱢᱮᱥᱠᱚᱴ, ᱚᱯᱷᱤᱥᱤᱭᱟᱞ ᱢᱚᱴᱴᱳ ᱟᱨ ᱯᱚᱛᱟᱠᱟ ᱵᱚᱦᱚᱱᱠᱟᱨᱤ, ᱥᱩᱪᱚᱱᱟ ᱚᱱᱩᱥᱴᱷᱟᱱ ᱨᱮ ᱟᱨᱠᱤ, ᱩᱫᱵᱳᱫᱷᱚᱱ ᱚᱱᱩᱥᱴᱷᱟᱱ ᱨᱮ ᱟᱨ ᱥᱚᱢᱟᱯᱚᱱᱤ ᱚᱱᱩᱥᱴᱷᱟᱱ ᱢᱮᱱᱫᱚ ᱢᱩᱪᱟᱹᱫ ᱚᱱᱩᱥᱴᱷᱟᱱ ᱨᱮ ᱡᱟᱦᱟᱸᱭ ᱠᱤᱱ ᱯᱚᱛᱟᱠᱟ ᱠᱤᱱ ᱵᱚᱦᱚᱱ ᱞᱮᱫᱟ, ᱩᱱᱠᱤᱱᱟᱜ ᱧᱩᱛᱩᱢ ᱟᱨᱠᱤ, ᱡᱟᱦᱟᱸᱭ ᱠᱚ ᱛᱟᱦᱮᱱ ᱩᱱᱠᱩ ᱠᱚᱣᱟᱜ ᱵᱟᱨᱮᱛᱮ ᱫᱚ ᱵᱟᱲᱟᱭ ᱫᱚᱦᱚ ᱠᱟᱜ ᱯᱮ, ᱡᱮᱠᱳᱱᱳ ᱥᱚᱢᱚᱭ ᱠᱚᱥᱪᱮᱱ ᱦᱮᱡ ᱫᱟᱲᱮᱭᱟᱜᱼᱟ ᱡᱮᱠᱳᱱᱳ ᱯᱚᱨᱤᱠᱠᱷᱟ ᱨᱮᱜᱮ᱾ ᱛᱟᱦᱚᱞᱮ ᱱᱤᱭᱟᱹ ᱵᱟᱨ 2024 ᱥᱟᱞ ᱨᱮ ᱚᱞᱤᱢᱯᱤᱠ ᱨᱮᱭᱟᱜ ᱯᱚᱫᱚᱠ ᱛᱟᱹᱞᱤᱠᱟ ᱧᱮᱞ ᱞᱮᱠᱷᱟᱱ ᱱᱚᱝᱠᱟ ᱧᱮᱞᱚᱜᱚᱜᱼᱟ ᱡᱮ ᱡᱚᱛᱚ ᱠᱷᱚᱱᱟᱜ ᱵᱟᱹᱲᱛᱤ ᱡᱟᱦᱟᱸᱭ ᱯᱚᱫᱚᱠ ᱠᱚ ᱧᱟᱢ ᱟᱠᱟᱫᱟ ᱩᱱᱠᱩ ᱫᱚᱠᱚ ᱦᱩᱭᱩᱜ ᱠᱟᱱᱟ ᱢᱟᱨᱠᱤᱱ ᱡᱩᱠᱛᱚᱨᱟᱥᱴᱨᱚ᱾ ᱴᱳᱴᱟᱞ ᱯᱚᱫᱚᱠ ᱥᱚᱝᱠᱷᱟ ᱛᱟᱠᱚ 126ᱴᱤ, ᱤᱱᱟᱹ ᱢᱩᱫᱽᱨᱮ 40ᱴᱤ ᱥᱳᱱᱟ, 44ᱴᱤ ᱨᱩᱯᱟᱹ, 42ᱴᱤ ᱵᱨᱳᱧᱡᱽ᱾ ᱴᱳᱴᱟᱞ 126ᱴᱤ ᱯᱚᱫᱚᱠ ᱧᱟᱢ ᱠᱟᱛᱮ ᱢᱟᱱᱮ ᱥᱤᱨᱥᱚ ᱥᱛᱷᱟᱱ ᱦᱟᱢᱮᱴ ᱟᱠᱟᱫᱟᱭ ᱢᱟᱨᱠᱤᱱ ᱡᱩᱠᱛᱚᱨᱟᱥᱴᱨᱚ᱾ ᱤᱱᱟᱹ ᱛᱟᱭᱚᱢ ᱪᱤᱱ, ᱪᱤᱱ ᱦᱚᱸ 91ᱴᱤ ᱯᱚᱫᱚᱠ, ᱴᱳᱴᱟᱞ ᱯᱚᱫᱚᱠ, ᱚᱱᱟ ᱢᱩᱫᱽᱨᱮ 40ᱴᱤ ᱥᱳᱱᱟ ᱛᱟᱭ, ᱨᱩᱯᱟᱹ ᱛᱟᱠᱚ 27ᱴᱤ ᱟᱨ ᱵᱨᱳᱧᱡᱽ 24ᱴᱤ, ᱴᱳᱴᱟᱞ 91ᱴᱤ ᱯᱚᱫᱚᱠ᱾ ᱟᱨ ᱛᱷᱟᱨᱰ ᱨᱮ ᱢᱮᱱᱟᱜ ᱠᱚᱣᱟ ᱡᱟᱯᱟᱱ, ᱱᱩᱠᱩᱣᱟᱜ ᱴᱳᱴᱟᱞ ᱯᱚᱫᱚᱠ ᱥᱚᱝᱠᱷᱟ ᱦᱩᱭᱩᱜ ᱠᱟᱱᱟ 45ᱴᱤ, ᱤᱱᱟᱹ ᱢᱩᱫᱽᱨᱮ 20ᱴᱤ ᱥᱳᱱᱟ, 12ᱴᱤ ᱨᱩᱯᱟᱹ ᱟᱨ 13ᱴᱤ ᱵᱨᱳᱧᱡᱽ᱾ ᱴᱷᱤᱠ ᱜᱮᱭᱟ, ᱯᱷᱟର୍ᱥᱴ, ᱥᱮᱠᱮᱱᱰ, ᱛᱷᱟᱨᱰ ᱱᱚᱣᱟ ᱠᱚ, ᱱᱩᱠᱩ ᱠᱚ ᱢᱟᱱᱮ ᱥᱚᱨᱵᱚ ᱥᱤᱨᱥᱚ᱾ ᱟᱨ ᱟᱵᱚ ᱵᱷᱟᱨᱚᱛ ᱵᱚᱨᱥᱚ ᱨᱮᱱ ᱛᱤᱱᱟᱹᱜ ᱠᱚ ᱨᱮᱝᱠ ᱞᱮᱫᱟ, ᱚᱱᱟ ᱠᱷᱩᱵ ᱟᱵᱚᱣᱟᱜ ᱤᱭᱟᱹ ᱮᱥᱯᱮᱠᱴ ᱛᱮ ᱟᱨᱠᱤ, ᱮᱠᱡᱟᱢ ᱵᱷᱤᱭᱩ ᱯᱚᱭᱮᱱᱴ ᱠᱷᱚᱱ ᱫᱚ ᱟᱵᱚ ᱵᱷᱟᱨᱚᱛ ᱨᱮᱱᱟᱜ ᱜᱮ ᱠᱚᱥᱪᱮᱱ ᱫᱚ ᱦᱤᱡᱩᱜᱼᱟ᱾ ᱧᱮᱞᱟᱵᱚᱱ ᱡᱮ ᱟᱵᱚ ᱵᱷᱟᱨᱚᱛ ᱵᱚᱨᱥᱚ ᱫᱚ 71ᱛᱚᱢᱚ ᱴᱷᱟᱶ ᱮ ᱦᱟᱢᱮᱴ ᱞᱮᱫᱟ, ᱢᱮᱱᱫᱚ 71ᱛᱚᱢᱚ, ᱢᱟᱱᱮ 70ᱛᱚᱢᱚ ᱫᱤᱥᱚᱢ ᱯᱚᱨᱮ ᱟᱵᱚ ᱵᱷᱟᱨᱚᱛᱟᱜ ᱨᱮᱝᱠ ᱛᱟᱦᱮᱸ ᱠᱟᱱᱟ ᱯᱩᱨᱚᱥᱠᱟᱨ ᱞᱮᱠᱟᱛᱮ᱾ ᱟᱵᱚᱣᱟᱜ ᱴᱳᱴᱟᱞ ᱯᱩᱨᱚᱥᱠᱟᱨ ᱛᱟᱦᱮᱸ ᱠᱟᱱᱟ, ᱴᱳᱴᱟᱞ ᱥᱤᱨᱯᱟᱹ ᱠᱚ ᱦᱟᱢᱮᱴ ᱞᱮᱫᱟ ᱪᱷᱚᱴᱤ, ᱚᱱᱟ ᱢᱩᱫᱽᱨᱮ ᱪᱷᱚᱴᱤ ᱢᱩᱫᱽᱨᱮ ᱢᱤᱫᱴᱟᱝ ᱥᱤᱞᱵᱷᱟᱨ ᱛᱟᱦᱮᱸ ᱠᱟᱱᱟ ᱟᱨ ᱯᱟᱸᱪᱴᱤ ᱵᱨᱳᱧᱡᱽ ᱛᱟᱦᱮᱸ ᱠᱟᱱᱟ᱾ ᱟᱨ ᱥᱳᱱᱟ ᱫᱚ ᱱᱤᱭᱟᱹ ᱵᱟᱨ ᱦᱚᱸ, ᱢᱟᱱᱮ ᱱᱤᱭᱟᱹ ᱵᱟᱨ ᱟᱵᱚᱣᱟᱜ ᱤᱭᱟᱹ ᱨᱮ ᱟᱨᱠᱤ ᱵᱟᱝ ᱦᱮᱡ ᱟᱠᱟᱱᱟ ᱟᱵᱚ ᱫᱤᱥᱚᱢ᱾ 2020 ᱨᱮᱱᱟᱜ ᱚᱞᱤᱢᱯᱤᱠ ᱨᱮᱵᱚᱱ ᱧᱮᱞ ᱞᱮᱠᱷᱟᱱ ᱧᱮᱞᱟᱵᱚᱱ ᱥᱳᱱᱟ ᱢᱤᱫᱴᱟᱝ ᱛᱟᱦᱮᱸ ᱠᱟᱱᱟ, ᱚᱱᱟ ᱡᱟᱦᱟᱸᱭ ᱧᱟᱢ ᱞᱮᱫᱟ ᱩᱱᱤ ᱫᱚ ᱠᱚᱢ ᱵᱮᱥᱤ ᱥᱟᱱᱟᱢ ᱵᱚᱱ ᱵᱟᱲᱟᱭᱟ, ᱱᱤᱨᱚᱡᱽ ᱪᱳᱯᱲᱟ᱾ ᱩᱱᱤᱜᱮ ᱱᱤᱭᱟᱹ ᱵᱟᱨ ᱱᱩᱭ ᱥᱤᱞᱵᱷᱟᱨ ᱯᱚᱫᱚᱠ ᱮ ᱧᱟᱢ ᱟᱠᱟᱫᱟ᱾ ᱛᱚ ᱡᱟᱭᱦᱳᱠ, ᱵᱟᱲᱟᱭ ᱫᱚᱦᱚ ᱠᱟᱜ ᱯᱮ ᱡᱮ 2024 ᱥᱟᱞ ᱨᱮ ᱟᱵᱚ ᱵᱷᱟᱨᱚᱛ ᱨᱮᱱ ᱚᱞᱤᱢᱯᱤᱠ ᱨᱮ ᱪᱷᱚᱴᱤ ᱯᱚᱫᱚᱠ ᱠᱚ ᱧᱟᱢ ᱞᱮᱫᱟ᱾ ᱚᱱᱟ ᱢᱩᱫᱽᱨᱮ ᱢᱤᱫᱴᱟᱝ ᱥᱤᱞᱵᱷᱟᱨ ᱛᱟᱦᱮᱸ ᱠᱟᱱᱟ ᱟᱨ ᱢᱚᱬᱮ ᱜᱚᱴᱟᱝ ᱵᱨᱳᱧᱡᱽ ᱛᱟᱦᱮᱸ ᱠᱟᱱᱟ᱾ ᱥᱤᱞᱵᱷᱟᱨ ᱫᱚ ᱧᱟᱢ ᱞᱮᱫᱟ, ᱱᱚᱰᱮ ᱯᱮ ᱧᱮᱞᱟ ᱦᱟᱸᱜ, ᱥᱤᱞᱵᱷᱟᱨ ᱯᱚᱫᱚᱠ ᱡᱟᱦᱟᱸᱭ ᱧᱟᱢ ᱞᱮᱫᱟ ᱩᱱᱤ ᱫᱚ ᱦᱩᱭᱩᱜ ᱠᱟᱱᱟ ᱱᱤᱨᱚᱡᱽ ᱪᱳᱯᱲᱟ᱾ ᱩᱱᱤ ᱫᱚ ᱡᱟᱵᱷᱞᱤᱱ ᱮ ᱛᱷᱨᱳᱭ ᱛᱟᱦᱮᱸᱫ᱾ ᱚᱱᱟ ᱮᱛᱷᱞᱮᱴᱤᱠᱥ ᱵᱤᱵᱷᱟᱜᱽ ᱨᱮ ᱡᱟᱵᱷᱞᱤᱱ ᱛᱷᱨᱳ ᱛᱮ ᱨᱩᱯᱟᱹ ᱯᱚᱫᱚᱠ ᱮ ᱧᱟᱢ ᱞᱮᱫᱟ᱾ ᱤᱱᱟᱹ ᱛᱟᱭᱚᱢ ᱟᱨ ᱡᱟᱦᱟᱸᱭ ᱡᱟᱦᱟᱸᱭ ᱵᱨᱳᱧᱡᱽ ᱯᱚᱫᱚᱠ ᱠᱚ ᱧᱟᱢ ᱞᱮᱫᱟ, ᱩᱱᱠᱩ ᱠᱚ ᱠᱚ ᱦᱩᱭᱩᱜ ᱠᱟᱱᱟ ᱟᱵᱚ ᱯᱩᱨᱩᱥ ᱯᱷᱤᱞᱰ ᱦᱚᱠᱤ ᱴᱤᱢ, ᱱᱩᱠᱩ ᱫᱚ ᱵᱨᱳᱧᱡᱽ ᱯᱚᱫᱚᱠ ᱠᱚ ᱧᱟᱢ ᱞᱮᱫᱟ᱾ ᱤᱱᱟᱹ ᱛᱟᱭᱚᱢ ᱠᱩᱥᱛᱤ ᱨᱮ ᱡᱟᱦᱟᱸᱭ ᱧᱟᱢ ᱞᱮᱫᱟ ᱯᱩᱨᱩᱥ ᱵᱤᱵᱷᱟᱜᱽ ᱨᱮ, 57 ᱠᱮᱡᱤ ᱯᱷᱨᱤ ᱥᱴᱟᱭᱤᱞ ᱨᱮ ᱟᱢᱟᱱ ᱥᱮᱨᱟᱣᱟᱛ, ᱱᱩᱭ ᱦᱚᱸ ᱵᱨᱳᱧᱡᱽ ᱯᱚᱫᱚᱠ ᱮ ᱧᱟᱢ ᱟᱠᱟᱫᱟ᱾ ᱚᱱᱟ ᱛᱟᱭᱚᱢ ᱥᱩᱴᱤᱝ ᱨᱮ ᱧᱟᱢ ᱞᱮᱫᱟ 10 ᱢᱤᱴᱟᱨ ᱮᱭᱟᱨ ᱯᱤᱥᱛᱚᱞ ᱤᱭᱟᱹᱨᱮ ᱢᱟᱱᱩ ᱵᱷᱟᱠᱮᱨ᱾ ᱱᱚᱣᱟ ᱫᱚ ᱤᱱᱰᱤᱵᱷᱤᱡᱩᱣᱟᱞ ᱥᱩᱴᱤᱝ, ᱟᱡ ᱮᱠᱞᱟ ᱛᱮ ᱱᱚᱣᱟ ᱫᱚ ᱤᱭᱟᱹ ᱞᱮᱫᱟ, ᱯᱟᱨᱴᱤᱥᱤᱯᱮᱴ ᱞᱮᱫᱟ, ᱚᱱᱟ ᱨᱮ ᱵᱨᱳᱧᱡᱽ ᱮ ᱧᱟᱢ ᱟᱠᱟᱫᱟ᱾ ᱤᱱᱟᱹ ᱛᱟᱭᱚᱢ ᱟᱨ ᱢᱤᱫᱴᱟᱝ ᱥᱩᱴᱤᱝ ᱤᱭᱟᱹᱨᱮ ᱡᱟᱦᱟᱸ 10 ᱢᱤᱴᱟᱨ ᱮᱭᱟᱨ ᱯᱤᱥᱛᱚᱞ ᱤᱭᱟᱹ ᱜᱮ, ᱚᱱᱟ ᱫᱚ ᱢᱤᱠᱥᱰ ᱥᱮᱥᱚᱱ ᱛᱟᱦᱮᱸ ᱠᱟᱱᱟ, ᱵᱟᱨ ᱦᱚᱲ ᱛᱮ᱾ ᱱᱚᱣᱟ ᱫᱚᱠᱤᱱ ᱧᱟᱢ ᱟᱠᱟᱫᱟ ᱢᱟᱱᱩ ᱵᱷᱟᱠᱮᱨ ᱟᱨ ᱥᱚᱨᱚᱵᱡᱤᱛ ᱥᱤᱝ, ᱱᱩᱠᱤᱱ ᱦᱚᱸ ᱵᱨᱳᱧᱡᱽ ᱯᱚᱫᱚᱠ᱾ ᱟᱨ ᱢᱤᱫᱴᱟᱝ ᱫᱚ ᱦᱩᱭᱩᱜ ᱠᱟᱱᱟ, ᱟᱨ ᱢᱤᱫᱴᱟᱝ ᱥᱩᱴᱤᱝ ᱯᱷᱤᱞᱰ ᱨᱮ ᱧᱟᱢ ᱞᱮᱫᱟ, ᱩᱱᱤ ᱫᱚ ᱯᱩᱨᱩᱥ ᱵᱤᱵᱷᱟᱜᱽ ᱨᱮ 50 ᱢᱤᱴᱟᱨ ᱨᱟᱭᱯᱷᱮᱞ 3 ᱯᱚᱡᱤᱥᱚᱱ ᱨᱮ, 50 ᱢᱤᱴᱟᱨ ᱨᱟᱭᱯᱷᱮᱞ 3 ᱯᱚᱡᱤᱥᱚᱱ ᱨᱮ ᱥᱚᱯᱱᱤᱞ ᱠᱳᱥᱞᱮ ᱵᱟ ᱥᱚᱯᱱᱤᱞ ᱠᱳᱥᱞᱤ ᱵᱨᱳᱧᱡᱽ ᱯᱚᱫᱚᱠ ᱮ ᱧᱟᱢ ᱞᱮᱫᱟ᱾ ᱛᱟᱦᱚᱞᱮ ᱱᱚᱣᱟ ᱠᱚ ᱢᱚᱴᱟᱢᱩᱴᱤ ᱫᱤᱥᱟᱹ ᱫᱚᱦᱚ ᱠᱟᱜ ᱯᱮ ᱡᱮ ᱚᱠᱚᱭ ᱚᱠᱚᱭ ᱦᱟᱸᱜ ᱯᱚᱫᱚᱠ ᱫᱚᱠᱚ ᱧᱟᱢ ᱠᱟᱫᱟ ᱛᱤᱱᱟᱹᱜ, ᱟᱨ ᱵᱤᱥᱮᱥ ᱠᱚᱨᱮ ᱱᱚᱜᱼᱚᱭ ᱡᱮ ᱢᱚᱱᱩ ᱵᱷᱟᱠᱮᱨ ᱢᱤᱫᱴᱟᱝ ᱤᱭᱟᱹᱨᱮ ᱵᱟᱨᱭᱟ ᱤᱭᱟᱹᱭ ᱧᱟᱢ ᱠᱟᱫᱟ, ᱛᱟᱦᱚᱞᱮ ᱱᱩᱭ ᱠᱷᱩᱵ ᱤᱢᱯᱚᱨᱴᱮᱱᱴ ᱟᱭ, ᱡᱮ ᱠᱳᱱᱳ ᱯᱚᱨᱤᱠᱠᱷᱟ ᱨᱮ ᱦᱤᱡᱩᱜ ᱨᱮᱱᱟᱜ ᱥᱚᱢᱵᱷᱚᱵᱚᱱᱟ ᱛᱟᱦᱮᱱᱟ᱾ ᱴᱷᱤᱠ ᱜᱮᱭᱟ, ᱯᱮᱨᱤᱥ ᱚᱞᱤᱢᱯᱤᱠ ᱫᱚ ᱱᱚᱝᱠᱟ ᱞᱮᱠᱟ ᱜᱮ᱾ ᱤᱱᱟᱹ ᱛᱟᱭᱚᱢ ᱟᱨ ᱟᱵᱚ ᱯᱮᱨᱤᱥ ᱯᱮᱨᱟ ᱚᱞᱤᱢᱯᱤᱠ ᱦᱚᱸ ᱦᱩᱭᱩᱜᱼᱟ, ᱚᱱᱟ ᱥᱟᱶ ᱥᱟᱶ ᱛᱮᱜᱮ, ᱢᱟᱱᱮ ᱚᱱᱟ ᱯᱚᱨᱮ ᱯᱚᱨᱮ ᱜᱮ᱾ ᱛᱟᱦᱚᱞᱮ ᱯᱮᱨᱤᱥ, ᱚᱱᱮ ᱮᱱᱟᱱᱤᱧ ᱞᱟᱹᱭ ᱠᱮᱫ ᱞᱮᱠᱟ ᱡᱮ ᱜᱨᱤᱥᱚᱠᱟᱞᱤᱱ ᱚᱞᱤᱢᱯᱤᱠᱥ ᱦᱚᱸ ᱛᱚ, ᱜᱨᱤᱥᱚᱠᱟᱞᱤᱱ ᱚᱞᱤᱢᱯᱤᱠ ᱥᱟᱶ ᱥᱟᱶ ᱛᱮᱜᱮ ᱯᱮᱨᱟ ᱚᱞᱤᱢᱯᱤᱠ ᱦᱚᱸ ᱦᱩᱭᱩᱜ ᱛᱟᱦᱮᱸᱫ᱾ ᱛᱟᱦᱚᱞᱮ ᱱᱤᱭᱟᱹ ᱵᱟᱨᱟᱜ ᱢᱟᱱᱮ ᱚᱱᱟ ᱦᱚᱸ ᱢᱟᱱᱮ ᱦᱟᱱᱟ ᱢᱮᱱ ᱚᱞᱤᱢᱯᱤᱠ ᱡᱟᱦᱟᱸᱭ ᱤᱭᱟᱹᱭᱟ, ᱟᱭᱳᱡᱚᱠᱟ, ᱩᱱᱤᱜᱮ ᱯᱮᱨᱟ ᱚᱞᱤᱢᱯᱤᱠ ᱦᱚᱸᱭ ᱟᱭᱳᱡᱚᱱᱟ᱾ ᱱᱤᱭᱟᱹ ᱵᱟᱨᱟᱜ ᱡᱟᱦᱟᱸ ᱯᱮᱨᱤᱥ ᱯᱮᱨᱟ ᱚᱞᱤᱢᱯᱤᱠ ᱟᱭᱳᱡᱚᱱ ᱛᱟᱦᱚᱞᱮ ᱯᱷᱨᱟᱱᱥ ᱠᱚ ᱦᱩᱭᱱᱟ, ᱩᱫᱽᱵᱳᱫᱚᱠ ᱦᱚᱸ ᱤᱢᱟᱱᱩᱭᱮᱞ ᱢᱮᱠᱨᱚᱱ᱾ ᱟᱨ ᱱᱤᱭᱟᱹ ᱵᱟᱨ ᱡᱟᱦᱟᱸ ᱛᱤᱱᱟᱹᱜ ᱛᱚᱢᱚ ᱦᱩᱭ ᱠᱟᱱᱟ ᱚᱱᱟ ᱯᱮᱨᱟ ᱚᱞᱤᱢᱯᱤᱠ ᱫᱚ, ᱱᱚᱣᱟ ᱫᱚ ᱦᱩᱭᱩᱜ ᱠᱟᱱᱟ 17ᱛᱚᱢᱚ ᱯᱮᱨᱟ ᱚᱞᱤᱢᱯᱤᱠ᱾ ᱟᱨ ᱛᱟᱹᱨᱤᱠᱷ ᱡᱟᱦᱟᱸ ᱛᱟᱦᱮᱸ ᱠᱟᱱᱟ 28ᱥᱮ ᱟᱜᱚᱥᱴ ᱠᱷᱚᱱᱟᱜ 28 ᱚᱠᱴᱳᱵᱚᱨ 2024 ᱨᱮ᱾ ᱢᱚᱴᱳ ᱜᱮᱢᱥ ᱣᱟᱭᱤᱰ ᱳᱯᱮᱱ, ᱢᱮᱥᱠᱚᱴ ᱦᱚᱸ ᱫᱟ ᱯᱨᱟᱭᱡᱮᱥ᱾ ᱢᱳᱴ ᱠᱷᱮᱞᱟ ᱛᱟᱦᱮᱸ ᱠᱟᱱᱟ ᱱᱚᱣᱟ ᱨᱮ 22ᱴᱤ, ᱟᱨ ᱢᱳᱴ ᱤᱵᱷᱮᱱᱴ ᱛᱟᱦᱮᱸ ᱠᱟᱱᱟ 549ᱴᱤ᱾ ᱟᱨ ᱱᱚᱣᱟ ᱨᱮ ᱢᱳᱴ ᱚᱝᱥᱚᱜᱨᱚᱦᱚᱱᱠᱟᱨᱤ ᱮᱛᱷᱞᱤᱴ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱫᱚ 4463 ᱡᱚᱱ, ᱟᱵᱚ ᱵᱷᱟᱨᱚᱛ ᱠᱷᱚᱱ ᱫᱚ 84 ᱡᱚᱱ᱾ ᱛᱟᱦᱚᱞᱮ ᱱᱚᱣᱟ ᱯᱮᱨᱤᱥ ᱯᱮᱨᱟ ᱚᱞᱤᱢᱯᱤᱠ ᱨᱮ ᱢᱟᱱᱮ ᱩᱫᱽᱵᱳᱫᱚᱱᱤ ᱚᱱᱩᱥᱴᱷᱟᱱ ᱨᱮ ᱟᱵᱚ ᱵᱷᱟᱨᱚᱛ ᱠᱷᱚᱱᱟᱜ ᱡᱟᱦᱟᱸᱭ ᱯᱚᱛᱟᱠᱟ ᱠᱤᱱ ᱤᱭᱟᱹ ᱞᱮᱫᱟ ᱟᱨᱠᱤ, ᱵᱚᱦᱚᱱ ᱞᱮᱫᱟ, ᱩᱱᱠᱤᱱ ᱫᱚᱠᱤᱱ ᱦᱩᱭᱩᱜ ᱠᱟᱱᱟ ᱢᱤᱫ ᱫᱚ ᱵᱷᱟᱜᱽᱜᱚᱥᱨᱤ ᱡᱟᱫᱚᱵ ᱟᱨ ᱢᱤᱫ ᱫᱚ ᱦᱩᱭᱩᱜ ᱠᱟᱱᱟ ᱥᱩᱢᱤᱛ ᱟᱱᱛᱤᱞ᱾ ᱥᱩᱢᱤᱛ ᱟᱱᱛᱤᱞ ᱵᱟ ᱟᱱᱛᱤᱞ, ᱡᱟᱦᱟᱸ ᱜᱮᱯᱮ ᱩᱪᱪᱟᱨᱚᱱ ᱠᱮᱫ᱾ ᱴᱷᱤᱠ ᱚᱱᱠᱟᱜᱮ ᱥᱚᱢᱟᱯᱛᱤ ᱚᱱᱩᱥᱴᱷᱟᱱ ᱨᱮᱦᱚᱸ ᱵᱟᱨ ᱦᱚᱲ ᱠᱤᱱ ᱤᱭᱟᱹ ᱞᱮᱫᱟ, ᱩᱱᱠᱤᱱ ᱫᱚᱠᱤᱱ ᱦᱩᱭᱩᱜ ᱠᱟᱱᱟ ᱦᱚᱨᱵᱤᱱᱫᱚᱨ ᱥᱤᱝ ᱟᱨ ᱯᱨᱤᱛᱤ ᱯᱟᱞ᱾ ᱱᱩᱠᱤᱱ ᱦᱚᱸ ᱢᱟᱱᱮ ᱯᱚᱫᱚᱠ ᱥᱤᱨᱳᱯᱟ ᱫᱚᱠᱤᱱ ᱧᱟᱢ ᱟᱠᱟᱫ ᱜᱮᱭᱟ ᱟᱨᱠᱤ, ᱯᱚᱫᱚᱠ ᱫᱚᱠᱤᱱ ᱧᱟᱢ ᱟᱠᱟᱫ ᱜᱮᱭᱟ᱾ ᱦᱚᱨᱵᱤᱱᱫᱚᱨ ᱥᱤᱝ ᱱᱩᱭ ᱫᱚ ᱛᱤᱨᱚᱱᱫᱟᱡᱤ ᱵᱤᱵᱷᱟᱜᱽ ᱨᱮᱭ ᱧᱟᱢ ᱟᱠᱟᱫᱟ, ᱛᱤᱨᱚᱱᱫᱟᱡᱤ ᱨᱮ ᱵᱮᱠᱛᱤᱜᱚᱛᱚ ᱵᱤᱵᱷᱟᱜᱽ ᱨᱮ ᱥᱚᱱᱟᱭ ᱧᱟᱢ ᱟᱠᱟᱫᱟ᱾ ᱟᱨ ᱯᱨᱤᱛᱤ ᱯᱟᱞ ᱫᱚ 100 ᱢᱤᱴᱟᱨ ᱤᱭᱟᱹ ᱨᱮ ᱦᱚᱭᱛᱳ ᱥᱯᱨᱤᱱᱴ ᱨᱮ ᱩᱱᱤ ᱫᱚ ᱵᱨᱚᱧᱡᱽ ᱥᱤᱨᱯᱟᱹᱭ ᱧᱟᱢ ᱟᱠᱟᱫᱟ᱾ ᱴᱷᱤᱠ ᱜᱮᱭᱟ᱾ ᱟᱨ ᱱᱚᱣᱟ ᱠᱷᱮᱞᱟ ᱥᱚᱢᱟᱯᱛᱚᱠᱟᱨᱤ ᱡᱟᱦᱟᱸᱭ ᱛᱟᱦᱮᱸ ᱠᱟᱱᱟ ᱯᱮᱨᱤᱥ ᱯᱮᱨᱟ ᱚᱞᱤᱢᱯᱤᱠ ᱨᱮ, ᱱᱚᱣᱟ ᱨᱮᱱ ᱫᱚ ᱛᱟᱦᱮᱸ ᱠᱟᱱᱟ ᱚᱱᱟ ᱯᱮᱨᱟ ᱚᱞᱤᱢᱯᱤᱠ ᱠᱚᱢᱤᱴᱤ ᱨᱮᱱ ᱜᱮ ᱯᱨᱮᱥᱤᱰᱮᱱᱴ ᱮᱱᱰᱨᱩ ᱯᱟᱨᱥᱚᱱᱥ᱾ ᱴᱷᱤᱠ ᱜᱮᱭᱟ᱾ ᱟᱨ ᱢᱤᱫᱴᱮᱱ ᱡᱤᱱᱤᱥ ᱱᱚᱰᱮ ᱵᱟᱲᱟᱭ ᱫᱚᱦᱚ ᱞᱟᱹᱠ ᱠᱟᱱᱟ ᱡᱮ ᱱᱚᱜᱼᱚᱭ ᱡᱮ ᱯᱮᱨᱤᱥ ᱯᱮᱨᱟ ᱚᱞᱤᱢᱯᱤᱠ ᱵᱟ ᱡᱟᱦᱟᱸ ᱜᱨᱤᱥᱚᱠᱟᱞᱤᱱ ᱚᱞᱤᱢᱯᱤᱠ ᱦᱩᱭᱱᱟ, ᱚᱱᱟ 2024 ᱨᱮ ᱦᱩᱭᱱᱟ᱾ 2024 ᱯᱚᱨᱮ ᱟᱨᱦᱚᱸ ᱛᱤᱥ ᱦᱩᱭᱩᱜᱼᱟ? 2028 ᱨᱮ᱾ 2028 ᱨᱮ ᱚᱠᱟᱨᱮ ᱦᱩᱭᱩᱜᱼᱟ? 2028 ᱨᱮᱫᱚ ᱞᱚᱥ ᱮᱧᱡᱮᱞᱥ ᱨᱮ ᱦᱩᱭᱩᱜᱼᱟ᱾ ᱛᱟᱦᱞᱮ ᱱᱚᱣᱟ ᱦᱚᱸ ᱵᱟᱲᱟᱭ ᱫᱚᱦᱚ ᱠᱟᱜ ᱦᱩᱭᱩᱜᱼᱟ᱾ ᱟᱯᱠᱟᱢᱤᱝ ᱥᱯᱳᱨᱴᱥ ᱠᱷᱚᱱ ᱦᱚᱸ ᱠᱚᱥᱪᱮᱱ ᱧᱮᱞ ᱦᱩᱭᱩᱜ ᱠᱟᱱᱟ ᱡᱮ ᱵᱚᱪᱷᱚᱨ ᱵᱚᱪᱷᱚᱨ ᱦᱤᱡᱩᱜ ᱠᱟᱱᱟ ᱢᱮᱱᱛᱮ᱾ ᱛᱟᱦᱞᱮ ᱜᱨᱤᱥᱚᱠᱟᱞᱤᱱ ᱚᱞᱤᱢᱯᱤᱠᱥ 2028 ᱞᱚᱥ ᱮᱧᱡᱮᱞᱥ, ᱢᱮᱱᱫᱚ ᱢᱟᱨᱠᱤᱱ ᱡᱩᱠᱛᱚᱨᱟᱥᱴᱨᱚ ᱨᱮ ᱦᱩᱭᱩᱜᱼᱟ᱾ ᱟᱨ 2032 35ᱛᱚᱢᱚ ᱚᱞᱤᱢᱯᱤᱠ ᱟᱨ ᱵᱟᱝ ᱯᱮᱨᱟ ᱚᱞᱤᱢᱯᱤᱠ ᱦᱚᱸ ᱵᱨᱤᱥᱵᱮᱱ, ᱢᱟᱱᱮ ᱚᱥᱴᱨᱮᱞᱤᱭᱟ ᱨᱮ ᱦᱩᱭᱩᱜᱼᱟ᱾ ᱢᱟᱱᱮ 2032 ᱨᱮ ᱚᱥᱴᱨᱮᱞᱤᱭᱟ ᱨᱮ ᱦᱩᱭᱩᱜᱼᱟ, 2028 ᱨᱮ ᱦᱩᱭᱩᱜᱼᱟ ᱞᱚᱥ ᱮᱧᱡᱮᱞᱥ ᱟᱢᱮᱨᱤᱠᱟ ᱨᱮ, ᱟᱨ 2032 ᱫᱚ ᱦᱩᱭᱩᱜᱼᱟ ᱵᱨᱤᱥᱵᱮᱱ ᱚᱥᱴᱨᱮᱞᱤᱭᱟ ᱨᱮ᱾ ᱴᱷᱤᱠ ᱟᱪᱷᱮ, ᱱᱚᱣᱟ ᱦᱚᱸ ᱵᱟᱲᱟᱭ ᱫᱚᱦᱚ ᱠᱟᱜ ᱯᱮ ᱡᱮ ᱟᱯᱠᱟᱢᱤᱝ ᱤᱵᱷᱮᱱᱴ ᱵᱟ ᱯᱚᱨᱚᱵᱚᱨᱛᱤ ᱡᱟᱦᱟᱸ ᱤᱭᱟᱹ ᱟᱨᱠᱤ ᱚᱞᱤᱢᱯᱤᱠ ᱜᱮᱢᱥ ᱚᱠᱟ ᱫᱤᱥᱚᱢ ᱨᱮ ᱦᱩᱭᱩᱜᱼᱟ᱾ ᱟᱨ ᱯᱮᱨᱟ ᱚᱞᱤᱢᱯᱤᱠ ᱨᱮ ᱱᱤᱭᱟᱹ ᱵᱟᱨ ᱡᱚᱛᱚ ᱠᱷᱚᱱᱟᱜ ᱵᱮᱥᱤ ᱟᱨ ᱵᱟᱝ ᱟᱵᱚ ᱵᱷᱟᱨᱚᱛ ᱨᱮᱱ ᱛᱤᱱᱟᱹᱜ ᱜᱟᱱ ᱥᱤᱨᱯᱟᱹ ᱠᱚ ᱧᱟᱢ ᱟᱠᱟᱫᱟ, ᱚᱱᱟ ᱦᱚᱸ ᱵᱟᱲᱟᱭ ᱫᱚᱦᱚ ᱞᱟᱹᱠ ᱠᱟᱱᱟ᱾ ᱱᱚᱰᱮ ᱫᱚ ᱪᱤᱱ ᱯᱳᱭᱞᱳ ᱥᱤᱨᱯᱟᱹ ᱠᱚ ᱧᱟᱢ ᱟᱠᱟᱫᱟ, ᱢᱟᱱᱮ ᱯᱳᱭᱞᱳ ᱟᱨᱠᱤ ᱯᱚᱫᱚᱠ ᱥᱤᱨᱥᱚ ᱨᱮ ᱟᱨᱠᱤ, ᱯᱚᱫᱚᱠ ᱨᱮ ᱡᱚᱛᱚ ᱠᱷᱚᱱᱟᱜ ᱡᱟᱹᱥᱛᱤ ᱯᱚᱫᱚᱠ ᱠᱚ ᱧᱟᱢ ᱟᱠᱟᱫᱟ᱾ ᱴᱳᱴᱟᱞ ᱯᱚᱫᱚᱠ ᱠᱚ ᱧᱟᱢ ᱟᱠᱟᱫᱟ 220ᱴᱤ᱾ ᱚᱱᱟ ᱢᱚᱫᱽᱫᱷᱮ ᱨᱮ ᱥᱚᱱᱟ 94ᱴᱤ ᱛᱟᱦᱮᱸ ᱠᱟᱱ ᱛᱟᱠᱚᱣᱟ, ᱨᱩᱯᱟ 76ᱴᱤ ᱟᱨ ᱵᱨᱚᱧᱡᱽ ᱛᱟᱦᱮᱸ ᱠᱟᱱ ᱛᱟᱠᱚᱣᱟ 50ᱴᱤ᱾ ᱚᱱᱠᱟ ᱞᱮᱠᱟ ᱫᱤᱛᱤᱭᱚ ᱫᱚᱠᱚ ᱛᱟᱦᱮᱸ ᱠᱟᱱᱟ ᱵᱨᱤᱴᱮᱱ, ᱩᱱᱠᱩ ᱦᱚᱸ 124ᱴᱤ ᱯᱚᱫᱚᱠ ᱠᱚ ᱧᱟᱢ ᱟᱠᱟᱫᱟ᱾ ᱚᱱᱟ ᱢᱩᱫᱽᱨᱮ 49ᱴᱤ ᱥᱚᱱᱟ, 44ᱴᱤ ᱨᱩᱯᱟᱹ ᱟᱨ 31ᱴᱤ ᱵᱨᱚᱧᱡᱽ, ᱴᱳᱴᱟᱞ 124ᱴᱤ᱾ ᱟᱨ ᱤᱱᱟᱹ ᱯᱚᱨᱮ ᱟᱵᱚ ᱵᱷᱟᱨᱚᱛ ᱫᱚ 18ᱛᱚᱢᱚ ᱥᱛᱷᱟᱱ ᱠᱚ ᱧᱟᱢ ᱞᱮᱫᱟ᱾ 18ᱛᱚᱢᱚ ᱥᱛᱷᱟᱱ ᱢᱮᱱᱫᱚ ᱴᱳᱴᱟᱞ 29ᱴᱤ ᱯᱚᱫᱚᱠ ᱠᱚ ᱧᱟᱢ ᱞᱮᱫᱟ᱾ ᱚᱱᱟ ᱢᱩᱫᱽᱨᱮ ᱥᱟᱛᱴᱤ ᱥᱚᱱᱟ, ᱱᱚᱭᱴᱤ ᱨᱩᱯᱟ ᱟᱨ 13ᱴᱤ ᱵᱨᱚᱧᱡᱽ, ᱴᱳᱴᱟᱞ 29ᱴᱤ ᱯᱚᱫᱚᱠ᱾ ᱟᱨ ᱱᱚᱰᱮ ᱠᱤᱪᱷᱩ ᱠᱤᱪᱷᱩ ᱦᱚᱲᱟᱜ ᱧᱩᱛᱩᱢ ᱮᱢ ᱢᱮᱱᱟᱜᱼᱟ, ᱚᱠᱚᱭ ᱚᱠᱟ ᱯᱚᱫᱚᱠ ᱠᱚ ᱧᱟᱢ ᱠᱮᱫᱟ ᱯᱮᱨᱤᱥ ᱚᱞᱤᱢᱯᱤᱠ ᱨᱮ, ᱢᱟᱱᱮ ᱯᱮᱨᱤᱥ ᱯᱮᱨᱟ ᱚᱞᱤᱢᱯᱤᱠ ᱨᱮ ᱡᱟᱦᱟᱸᱭ ᱡᱟᱦᱟᱸᱭ ᱯᱚᱫᱚᱠ ᱠᱚ ᱧᱟᱢ ᱟᱠᱟᱫᱟ, ᱩᱱᱠᱩ ᱠᱚᱣᱟᱜ ᱧᱩᱛᱩᱢ ᱞᱟᱛᱟᱨ ᱚᱞ ᱢᱮᱱᱟᱜᱼᱟ᱾ ᱧᱮᱞ ᱯᱮ ᱦᱟᱸᱜ, ᱤᱧ ᱯᱟᱲᱦᱟᱣ ᱠᱟᱛᱮ ᱥᱚᱢᱚᱭ ᱵᱟᱹᱧ ᱤᱭᱟᱹᱭᱟ᱾ ᱱᱚᱣᱟ ᱠᱚᱫᱚ ᱟᱯᱮ ᱞᱟᱹᱜᱤᱫ ᱜᱮ ᱫᱚᱦᱚ ᱠᱮᱫᱟ ᱡᱮ ᱥᱚᱨᱱᱚ ᱯᱚᱫᱚᱠ ᱚᱠᱚᱭ ᱠᱚ ᱧᱟᱢ ᱟᱠᱟᱫᱟ᱾ ᱛᱟᱨᱯᱚᱨᱮ ᱠᱤᱪᱷᱩ ᱠᱤᱪᱷᱩ ᱤᱭᱟᱹ ᱯᱮ ᱧᱮᱞ ᱠᱚᱣᱟ ᱡᱮ ᱢᱟᱱᱮ ᱮᱠᱥᱮᱯᱥᱚᱱ ᱠᱚ ᱛᱟᱦᱮᱱ ᱜᱮᱭᱟ, ᱢᱟᱱᱮ ᱡᱮᱢᱚᱱ ᱚᱵᱚᱱᱤ ᱞᱮᱠᱷᱟᱨᱟ, ᱱᱩᱭ ᱡᱮᱢᱚᱱ ᱥᱩᱢᱤᱛ ᱟᱱᱛᱤᱞ, ᱱᱩᱠᱩ ᱯᱨᱤᱛᱤ ᱯᱟᱞ, ᱱᱚᱝᱠᱟᱱ ᱟᱨᱠᱤ ᱤᱭᱟᱹ ᱠᱚ, ᱱᱩᱠᱩ ᱠᱚᱣᱟᱜ ᱧᱩᱛᱩᱢ ᱫᱚ ᱫᱤᱥᱟᱹ ᱫᱚᱦᱚᱭ ᱯᱮ ᱦᱟᱸᱜ, ᱴᱷᱤᱠ ᱟᱪᱷᱮ? ᱚᱞᱤᱢᱯᱤᱠ ᱤᱫᱤ ᱠᱟᱛᱮ ᱫᱚ ᱱᱚᱝᱠᱟ ᱞᱮᱠᱟᱜᱤᱧ ᱟᱞᱳᱪᱚᱱᱟ ᱠᱮᱫᱟ᱾ ᱠᱤᱪᱷᱩ ᱦᱚᱭᱛᱳ ᱠᱤᱪᱷᱩ ᱠᱤᱪᱷᱩ ᱡᱤᱱᱤᱥ ᱚᱯᱷ ᱛᱟᱦᱮᱸᱭᱮᱱ ᱜᱮᱭᱟ, ᱚᱱᱟ ᱠᱚᱫᱚ ᱯᱚᱨᱚᱵᱚᱨᱛᱤ ᱠᱟᱞ ᱨᱮ ᱟᱨᱦᱚᱸ ᱵᱚᱱ ᱟᱞᱳᱪᱚᱱᱟᱭᱟ, ᱡᱟᱦᱟᱸ ᱛᱤᱥ ᱱᱚᱝᱠᱟ ᱜᱮ ᱦᱟᱸᱜ ᱠᱞᱟᱥ ᱦᱩᱭᱩᱜᱼᱟ, ᱟᱞᱳᱪᱚᱱᱟ ᱯᱨᱚᱥᱚᱝᱜᱚ ᱡᱩᱫᱤ ᱦᱤᱡᱩᱜᱼᱟ, ᱩᱱ ᱵᱚᱱ ᱟᱞᱳᱪᱚᱱᱟᱭᱟ᱾